ᱦᱮᱞᱳ᱾ ᱦᱚᱸ, ᱤᱧ ᱜᱮ ᱜᱳᱯᱤᱱᱟᱛᱷ ᱤᱧ ᱞᱟᱹᱭᱟ, ᱳᱰᱤᱥᱟ ᱠᱷᱚᱱ᱾ ᱟᱪᱪᱷᱟ, ᱴᱷᱤᱠ᱾ ᱛᱟᱦᱞᱮ ᱨᱟᱢᱯᱚᱫᱚ ᱵᱟᱹᱵᱩ ᱵᱚᱱ ᱥᱚᱸᱜᱮ ᱠᱟᱫᱮᱭᱟ, ᱟᱫᱚ ᱠᱟᱹᱴᱤᱡ ᱞᱟᱹᱭ ᱥᱚᱫᱚᱨ ᱢᱮ᱾ ᱪᱮᱫ ᱠᱟᱫᱮᱭᱟ? ᱚᱱᱟ ᱫᱚ ᱞᱟᱹᱭ ᱥᱚᱫᱚᱨ ᱢᱮ, ᱤᱧ ᱛᱤᱧ ᱵᱟᱲᱟᱭᱟ ᱡᱮ ᱟᱢ ᱮᱠᱞᱟ ᱜᱮ ᱢᱮᱱᱟᱜ ᱟᱠᱟᱫ ᱢᱮᱭᱟ᱾ ᱦᱮᱸ, ᱚᱱᱟ ᱫᱚ ᱞᱟᱹᱭ ᱥᱚᱫᱚᱨ᱾ ᱴᱷᱤᱠ, ᱞᱟᱹᱭ ᱦᱚᱪᱚᱱ ᱢᱮ᱾ ᱦᱮᱸ, ᱟᱨ ᱤᱧᱟᱹᱜ ᱟᱨ ᱢᱤᱫᱴᱟᱝ ᱜᱚᱝᱠᱮ, ᱦᱟᱯᱮ ᱵᱟᱱᱟ ᱦᱚᱲ ᱴᱷᱮᱱ ᱜᱮ ᱛᱟᱦᱮᱸᱭᱮᱱᱟ, ᱢᱟᱱᱮ ᱤᱧᱟᱹᱜ ᱠᱩᱠᱞᱤ ᱢᱤᱫᱴᱟᱝ ᱛᱟᱦᱮᱱ ᱠᱟᱱᱟ, ᱟᱵᱚ ᱫᱷᱚᱨᱚᱢ ᱜᱮ ᱪᱮᱫᱟᱜ ᱟᱵᱚ ᱫᱚᱨᱠᱟᱨ ᱦᱩᱭᱩᱜ ᱠᱟᱱ ᱛᱟᱵᱚᱱᱟ, ᱚᱱᱟ ᱠᱟᱹᱴᱤᱡ ᱞᱟᱹᱭ ᱛᱟᱵᱚᱱ ᱯᱮ᱾ ᱟᱵᱮᱱ ᱫᱚ ᱵᱚᱞᱮ ᱥᱟᱹᱨᱤ ᱯᱟᱦᱴᱟ ᱠᱷᱚᱱ ᱵᱮᱱ ᱨᱚᱲ ᱮᱫᱟ ᱛᱚ? ᱥᱟᱹᱨᱤ, ᱮᱠᱫᱚᱢ ᱥᱟᱹᱨᱤ ᱫᱷᱚᱨᱚᱢ, ᱥᱟᱹᱨᱤ ᱯᱟᱦᱴᱟ ᱠᱷᱚᱱ ᱫᱚ ᱵᱟᱝ, ᱥᱟᱹᱨᱤ ᱫᱷᱚᱨᱚᱢ ᱯᱟᱦᱴᱟ ᱠᱷᱚᱱ᱾ ᱡᱟᱭᱦᱳᱠ, ᱥᱟᱹᱨᱤ ᱟᱨ ᱥᱟᱨᱱᱟ ᱜᱮ ᱱᱤᱛᱚᱜ ᱵᱚᱱ ᱨᱚᱯᱚᱲ ᱠᱟᱱᱟ ᱛᱚ? ᱥᱟᱹᱨᱤ ᱢᱚᱛᱚ ᱫᱚ ᱟᱞᱚᱢ ᱢᱮᱱᱟ ᱜᱚᱢᱠᱮ, ᱥᱟᱹᱨᱤ ᱫᱷᱚᱨᱚᱢ ᱯᱟᱦᱴᱟ ᱠᱷᱚᱱ᱾ ᱟᱪᱪᱷᱟ᱾ ᱦᱚᱸ, ᱴᱷᱤᱠ ᱜᱮᱭᱟ᱾ ᱢᱟ ᱞᱟᱹᱭ ᱵᱤᱱ᱾ ᱢᱟᱱᱮ ᱫᱷᱚᱨᱚᱢ ᱪᱮᱫᱟᱜ ᱞᱟᱹᱠᱛᱤ ᱠᱟᱱᱟ? ᱦᱳᱭ, ᱦᱳᱭ᱾ ᱚᱱᱟ ᱜᱮᱥᱮ? ᱦᱳᱭ, ᱦᱳᱭ᱾ ᱫᱷᱚᱨᱚᱢ ᱨᱮᱱᱟᱜ ᱞᱟᱹᱠᱛᱤ ᱫᱚ ᱯᱟᱲᱟᱣᱮᱱᱟ ᱱᱚᱜᱼᱚ ᱱᱚᱣᱟ 2018-19 ᱨᱮ ᱡᱟᱦᱟᱸ ᱠᱮᱱᱫᱨᱚ ᱥᱚᱨᱠᱟᱨ ᱯᱟᱥ ᱠᱮᱫᱟᱭ, ᱚᱱᱟ ᱵᱤᱞ ᱯᱟᱥ ᱠᱟᱛᱮ ᱢᱤᱫᱴᱟᱝ ᱟᱭᱤᱱ ᱨᱮ ᱯᱚᱨᱤᱱᱚᱛᱚ ᱠᱮᱫᱟᱭ, ᱡᱟᱦᱟᱸ ᱫᱚ ᱪᱷᱚᱴᱤ ᱫᱷᱚᱨᱚᱢ ᱡᱟᱦᱟᱸ ᱫᱚ ᱨᱤᱠᱚᱜᱱᱟᱭᱤᱡᱽ ᱢᱮᱱᱟᱜ ᱠᱚᱣᱟ, ᱩᱱᱠᱩ ᱡᱟᱦᱟᱸ ᱠᱚ ᱛᱟᱦᱮᱱᱟ, ᱡᱟᱦᱟᱸ ᱫᱚ ᱠᱳᱰ ᱢᱮᱱᱟᱜ ᱛᱟᱠᱚᱣᱟ, ᱟᱨ ᱟᱫᱟᱨᱥ ᱠᱚᱞᱚᱢ ᱡᱟᱦᱟᱸ ᱛᱟᱦᱮᱸ ᱠᱟᱱᱟ, ᱚᱱᱟ ᱫᱚ ᱦᱟᱸᱜ ᱠᱚ ᱩᱴᱷᱟᱹᱣ ᱠᱮᱫ ᱛᱟᱠᱚᱣᱟ᱾ ᱛᱮᱦᱮᱧ ᱚᱱᱟ ᱫᱷᱚᱨᱚᱢ ᱡᱟᱭᱜᱟ ᱟᱵᱚ ᱡᱟᱦᱟᱸ ᱨᱟᱹᱥᱠᱟᱹ ᱛᱮ ᱥᱟᱹᱨᱤ ᱥᱟᱨᱱᱟ ᱟᱹᱫᱤᱵᱟᱹᱥᱤ ᱵᱤᱫᱤᱱ ᱡᱟᱦᱟᱸ ᱠᱩᱥᱤ ᱵᱚ ᱚᱞ ᱡᱚᱝ ᱠᱟᱱ ᱛᱟᱦᱮᱱᱟ, ᱚᱱᱟ ᱥᱩᱡᱳᱜᱽ ᱵᱟᱵᱚ ᱧᱟᱢ ᱞᱮᱫ᱾ ᱛᱮᱦᱮᱧ ᱯᱳᱭᱞᱳ ᱛᱮ ᱛᱮᱦᱮᱧ ᱥᱟᱨᱱᱟ ᱫᱷᱚᱨᱚᱢ ᱠᱷᱚᱱᱟᱜ ᱟᱱᱫᱳᱞᱚᱱ ᱫᱚ ᱮᱦᱚᱵ ᱮᱱᱟ᱾ ᱟᱫᱚ ᱛᱮᱦᱮᱧ ᱱᱚᱣᱟ ᱟᱱᱫᱳᱞᱚᱱ ᱫᱚ ᱥᱟᱞᱠᱷᱟᱱ ᱢᱩᱨᱢᱩ ᱜᱮ ᱯᱳᱭᱞᱳ ᱮᱦᱚᱵ ᱠᱮᱫ ᱛᱟᱵᱚᱱᱟ ᱡᱮ ᱟᱵᱚᱣᱟᱜ ᱫᱚ ᱫᱷᱚᱨᱚᱢ ᱞᱟᱹᱠᱛᱤ ᱢᱮᱱᱟᱜ ᱛᱟᱵᱚᱱᱟ, ᱫᱷᱚᱨᱚᱢ ᱵᱟᱝᱠᱷᱟᱱ ᱟᱵᱚᱣᱟᱜ ᱥᱟᱝᱥᱠᱨᱤᱛᱤᱠ ᱨᱟᱭᱨᱤᱛ ᱟᱹᱨᱤᱪᱟᱹᱞᱤ ᱵᱚᱸᱜᱟ ᱵᱩᱨᱩ ᱟᱵᱚ ᱵᱚ ᱟᱫᱚᱜᱼᱟ᱾ ᱟᱨ ᱛᱮᱦᱮᱧ ᱟᱵᱚᱣᱟᱜ ᱡᱩᱫᱤ ᱱᱚᱣᱟ ᱠᱳᱰ ᱵᱟᱵᱚ ᱧᱟᱢᱟ, ᱮᱱᱠᱷᱟᱱ ᱟᱵᱚᱨᱮᱱ ᱦᱚᱲ ᱡᱟᱦᱟᱸ ᱛᱤᱱᱟᱹᱜ ᱜᱮ ᱵᱚᱱ ᱢᱮᱱᱫᱟ ᱥᱟᱹᱨᱤ ᱫᱷᱚᱨᱚᱢ ᱦᱚᱲ, ᱥᱟᱨᱱᱟ ᱫᱷᱚᱨᱚᱢ ᱦᱚᱲ, ᱡᱟᱦᱟᱸ ᱫᱚ ᱡᱟᱦᱮᱨ ᱨᱮᱵᱚ ᱵᱚᱸᱜᱟᱜ ᱠᱟᱱᱟ, ᱩᱱᱠᱩ ᱦᱚᱲ ᱠᱚ ᱥᱟᱱᱟᱢ ᱦᱤᱱᱫᱩ, ᱢᱩᱥᱚᱞᱢᱟᱱ, ᱤᱥᱟᱹᱭ, ᱠᱷᱨᱤᱥᱴᱟᱱ, ᱥᱟᱱᱟᱢ ᱮᱴᱟᱜ ᱫᱷᱚᱨᱚᱢ ᱨᱮᱠᱚ ᱠᱚᱱᱵᱷᱟᱨᱴ ᱪᱟᱵᱟᱜ ᱛᱟᱵᱚᱱᱟ᱾ ᱛᱮᱦᱮᱧ ᱟᱵᱚ ᱞᱮᱠᱟ ᱠᱟᱛᱮ ᱟᱨ ᱟᱵᱚᱨᱮᱱ ᱵᱚᱝᱥᱚ ᱠᱚ ᱪᱮ ᱟᱵᱚᱣᱟᱜ ᱞᱮᱠᱟ ᱠᱟᱛᱮ ᱟᱵᱚᱣᱟᱜ ᱡᱟᱦᱮᱨ ᱵᱚᱸᱜᱟ ᱢᱟᱨᱟᱝ ᱵᱩᱨᱩ ᱨᱮᱜᱮ ᱟᱵᱚᱣᱟᱜ ᱫᱚᱦᱚ ᱫᱟᱲᱮᱭᱟᱠᱚᱣᱟ, ᱱᱚᱣᱟ ᱞᱟᱹᱜᱤᱫ ᱛᱮᱦᱮᱧ ᱱᱚᱣᱟ ᱫᱷᱚᱨᱚᱢ ᱟᱱᱫᱳᱞᱚᱱ ᱫᱚᱵᱚᱱ ᱠᱷᱟᱲᱟ ᱠᱮᱜᱼᱟ᱾ ᱟᱪᱪᱷᱟ ᱜᱚᱝᱠᱮ, ᱢᱩᱪᱟᱹᱫ ᱮᱱ ᱛᱟᱢᱟ? ᱦᱮᱸ᱾ ᱚ, ᱟᱪᱪᱷᱟ, ᱱᱚᱰᱮ ᱱᱟᱥᱮᱱᱟᱜ ᱠᱩᱠᱞᱤ ᱛᱟᱦᱮᱱ ᱠᱟᱱᱟ ᱜᱚᱢᱠᱮ, ᱡᱟᱦᱟᱸ ᱥᱟᱞᱠᱷᱟᱱ ᱢᱩᱨᱢᱩ ᱠᱟᱛᱷᱟᱢ ᱢᱮᱱ ᱦᱚᱪᱚ ᱠᱮᱫᱟ, ᱦᱳᱭ ᱚᱱᱟ ᱠᱟᱛᱷᱟ ᱨᱮ ᱱᱟᱥᱮᱱᱟᱜ ᱠᱩᱠᱞᱤ ᱦᱤᱡᱩᱜ ᱠᱟᱱᱟ ᱱᱚᱰᱮ᱾ ᱡᱟᱦᱟᱸ ᱠᱟᱛᱷᱟ ᱫᱚ ᱥᱟᱞᱠᱷᱟᱱ ᱢᱩᱨᱢᱩᱢ ᱢᱮᱱ ᱦᱚᱪᱚ ᱠᱮᱫᱟ, ᱦᱳᱭ ᱚᱱᱟ ᱯᱟᱥᱴᱟ ᱨᱮ ᱤᱧᱟᱹᱜ ᱯᱟᱥᱴᱟ ᱥᱮᱫ ᱠᱷᱚᱱ ᱠᱩᱠᱞᱤ ᱢᱮᱱᱟᱜᱼᱟ, ᱤᱧ ᱫᱚ ᱱᱤᱥᱟᱠᱚᱨ ᱢᱩᱨᱢᱩᱧ ᱢᱮᱱᱫᱟ᱾ ᱡᱟᱦᱟᱸᱭ ᱥᱟᱞᱠᱷᱟᱱ ᱢᱩᱨᱢᱩ ᱢᱮᱱᱫᱟ ᱥᱟᱨᱱᱟ ᱫᱷᱚᱨᱚᱢᱮ ᱯᱨᱚᱪᱟᱨ ᱠᱮᱫᱟ, ᱩᱱᱤ ᱥᱟᱞᱠᱷᱟᱱ ᱢᱩᱨᱢᱩ ᱜᱮ ᱡᱷᱟᱲᱠᱷᱚᱸᱰ ᱨᱮᱱᱟᱜ ᱜᱮ ᱫᱩᱢᱠᱟ ᱨᱮᱱᱟᱜ ᱢᱤᱫᱩᱱ ᱨᱮ ᱞᱟᱹᱭ ᱟᱠᱟᱫᱟᱭ ᱢᱮᱱᱛᱮ, ᱥᱟᱹᱨᱤ ᱦᱩᱭᱩᱜ ᱥᱟᱨᱱᱟ ᱦᱩᱭᱩᱜ, ᱤᱧ ᱫᱚ ᱫᱷᱚᱨᱚᱢ ᱪᱳᱴ ᱪᱟᱹᱭ ᱢᱤᱫᱴᱮᱱ᱾ ᱦᱮᱸ ᱥᱮ? ᱩᱱᱤ ᱫᱚ ᱵᱟᱭ ᱢᱮᱱᱫᱟ ᱥᱟᱨᱱᱟ, ᱱᱤᱛᱚᱜ ᱟᱵᱚ ᱡᱟᱦᱟᱸ ᱥᱟᱞᱠᱷᱟᱱ ᱢᱩᱨᱢᱩ ᱵᱚᱱ ᱤᱭᱟᱹᱭ ᱠᱟᱱᱟ, ᱩᱱᱤ ᱥᱟᱞᱠᱷᱟᱱ ᱢᱩᱨᱢᱩ ᱦᱚᱸ ᱵᱟᱭ ᱢᱮᱱᱫᱟ ᱢᱮᱱᱛᱮ ᱥᱟᱨᱱᱟ ᱜᱮ ᱪᱟᱹᱭ ᱫᱚ, ᱩᱱᱤ ᱢᱮᱱᱫᱟ ᱥᱟᱨᱱᱟ ᱦᱩᱭᱩᱜ ᱟᱨ ᱥᱟᱹᱨᱤ ᱦᱩᱭᱩᱜ, ᱟᱵᱚ ᱢᱤᱫᱴᱟᱝ ᱫᱷᱚᱨᱚᱢ ᱠᱳᱰ ᱪᱟᱹᱭ᱾ ᱦᱮᱸ? ᱟᱫᱚ ᱛᱟᱦᱞᱮ ᱟᱵᱚ ᱫᱚ ᱱᱚᱝᱠᱟ ᱵᱚᱱ ᱢᱮᱱ ᱦᱚᱪᱚᱭᱮᱫᱟ, ᱩᱱᱤ ᱫᱚᱭ ᱢᱮᱱᱫᱟ ᱟᱹᱫᱤᱵᱟᱹᱥᱤᱭᱟᱜ ᱢᱤᱫᱴᱟᱝ ᱫᱷᱚᱨᱚᱢ ᱠᱳᱰ ᱪᱟᱹᱭ, ᱢᱟᱱᱮ ᱥᱟᱹᱨᱤ ᱦᱩᱭᱩᱜ, ᱥᱟᱨᱱᱟ ᱦᱩᱭᱩᱜ, ᱟᱹᱫᱤᱵᱟᱹᱥᱤᱭᱟᱜ ᱢᱤᱫᱴᱟᱝ ᱫᱷᱚᱨᱚᱢ ᱠᱳᱰ ᱪᱟᱹᱭ᱾ ᱦᱩᱭ ᱱᱟ ᱛᱚ? ᱟᱫᱚ ᱥᱟᱞᱠᱷᱟᱱ ᱢᱩᱨᱢᱩᱣᱟᱜ ᱢᱤᱫᱴᱟᱝ ᱱᱚᱞᱮᱡᱽ ᱱᱚᱰᱮ ᱜᱮ ᱢᱤᱫᱴᱟᱝ ᱵᱩᱡᱩᱜ ᱠᱟᱱᱟ᱾ ᱫᱷᱚᱨᱚᱢ ᱠᱳᱰ ᱡᱚᱠᱷᱚᱱ ᱵᱚᱱ ᱫᱚᱨᱠᱟᱨᱚᱜᱼᱟ, ᱛᱚᱠᱷᱚᱱ ᱫᱚ ᱵᱚᱸᱜᱟ ᱵᱩᱨᱩ ᱠᱚᱦᱚᱸ ᱛᱚ ᱧᱮᱞ ᱞᱟᱜᱟᱣ ᱵᱚᱱᱟ᱾ ᱟᱵᱚ ᱫᱚ ᱢᱤᱫᱴᱟᱝ ᱡᱤᱱᱤᱥ, ᱵᱟᱹᱦᱩ ᱫᱚ ᱪᱟᱹᱭ ᱠᱷᱟᱡ ᱜᱮ ᱦᱩᱭᱱᱟ ᱠᱤ ᱢᱮᱱᱛᱮ, ᱦᱚᱲ ᱦᱩᱭᱩᱜ, ᱢᱩᱸᱰᱟᱹ ᱦᱩᱭᱩᱜ, ᱠᱩᱲᱵᱤ ᱦᱩᱭᱩᱜ, ᱵᱟᱢᱲᱮ ᱦᱩᱭᱩᱜ, ᱡᱟᱦᱟᱸᱭ ᱜᱮ ᱢᱤᱫᱴᱟᱝ ᱵᱟᱹᱦᱩ ᱠᱷᱟᱡ ᱜᱮ ᱛᱚ ᱪᱟᱹᱭ᱾ ᱚᱱᱟ ᱪᱤᱱᱛᱟᱹ ᱵᱷᱟᱵᱽᱱᱟ ᱦᱩᱭᱩᱜ ᱠᱟᱱᱟ, ᱡᱟᱦᱟᱸ ᱫᱚ ᱦᱩᱭᱩᱜ ᱠᱟᱱᱟ, ᱢᱮᱱᱫᱟ ᱢᱤᱫᱴᱟᱝ ᱟᱵᱚ ᱵᱟᱹᱦᱩ ᱨᱮᱭᱟᱜ ᱫᱚᱨᱠᱟᱨᱚᱜ ᱠᱟᱱ ᱛᱟᱵᱚᱱᱟ᱾ ᱟᱫᱚ ᱜᱚᱢᱠᱮ, ᱟᱵᱚ ᱫᱚ ᱥᱟᱱᱛᱟᱲ ᱠᱟᱱᱟ ᱵᱚᱱ, ᱟᱫᱚ ᱥᱟᱱᱛᱟᱲᱟᱜ ᱟᱹᱨᱤᱪᱟᱹᱞᱤ, ᱞᱟᱭᱼᱞᱟᱠᱪᱟᱨ, ᱱᱟᱭ ᱱᱮᱢᱟᱪᱟᱨ, ᱟᱪᱟᱨ ᱵᱮᱵᱚᱦᱟᱨ, ᱡᱟᱦᱟᱸ ᱠᱚ ᱢᱮᱱᱟᱜ ᱛᱟᱵᱚᱱᱟ, ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱵᱟᱹᱦᱩ ᱪᱟᱹᱭ᱾ ᱠᱟᱛᱷᱟ ᱫᱚ ᱱᱚᱣᱟ ᱠᱟᱱᱟ, ᱢᱤᱫᱴᱟᱝ ᱢᱩᱸᱰᱟᱹ, ᱠᱩᱲᱵᱤ, ᱩᱨᱟᱝ, ᱮᱭ ᱱᱩᱠᱩ ᱵᱟᱢᱲᱮ, ᱟᱨᱚ ᱮᱴᱟᱜ ᱨᱚᱠᱚᱢ ᱟᱹᱜᱩ ᱠᱚᱣᱟ, ᱩᱱᱤ ᱜᱚᱜᱚ ᱦᱚᱲ ᱫᱚ ᱠᱤ ᱟᱵᱚ ᱥᱟᱱᱛᱟᱲᱟᱜ ᱞᱟᱭᱼᱞᱟᱠᱪᱟᱨ, ᱱᱟᱭ ᱱᱮᱢᱟᱪᱟᱨ ᱠᱚᱫᱚᱭ ᱵᱟᱲᱟᱭᱟ? ᱵᱟᱭ ᱵᱟᱲᱟᱭᱟ᱾ ᱟᱫᱚ ᱦᱚᱸᱜᱼᱚ ᱱᱚᱰᱮ ᱜᱮ ᱤᱧᱟᱹᱜ ᱢᱮᱱ ᱨᱮᱭᱟᱜ ᱫᱚ, ᱟᱵᱚ ᱫᱚ ᱡᱚᱠᱷᱚᱱ ᱟᱵᱚᱣᱟᱜ ᱡᱚᱛᱚ ᱜᱮ ᱢᱮᱱᱟᱜ ᱛᱟᱵᱚᱱᱟ, ᱡᱚᱛᱚ ᱜᱮ, ᱢᱟᱱᱮ ᱟᱵᱚ ᱫᱚᱵᱚᱱ ᱴᱩᱢᱵᱩ ᱜᱮᱭᱟ, ᱢᱟᱱᱮ ᱟᱵᱚ ᱫᱚᱵᱚᱱ ᱠᱤᱥᱟᱹᱬ ᱜᱮᱭᱟ, ᱡᱚᱛᱚ ᱢᱮᱱᱟᱜ ᱛᱟᱵᱚᱱᱟ, ᱚᱞ ᱢᱮᱱᱟᱜ ᱛᱟᱵᱚᱱᱟ, ᱨᱚᱲ ᱢᱮᱱᱟᱜ ᱛᱟᱵᱚᱱᱟ, ᱟᱨ ᱫᱷᱚᱨᱚᱢ ᱦᱚᱸ ᱜᱩᱨᱩ ᱜᱚᱢᱠᱮᱭ ᱢᱮᱱ ᱠᱟᱫᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱠᱤᱱᱛᱩ ᱫᱷᱚᱨᱚᱢ ᱫᱚ ᱚᱠᱟ ᱫᱷᱚᱨᱚᱢ ᱢᱮᱱᱟᱜᱼᱟ? ᱡᱟᱦᱟᱸ ᱫᱚ ᱟᱵᱚ ᱥᱮᱫᱟᱭ ᱠᱷᱚᱱᱟᱜ ᱠᱚ ᱨᱚᱲ ᱟᱹᱜᱩ ᱟᱠᱟᱫ ᱛᱟᱵᱚᱱᱟ, ᱚᱱᱟ ᱫᱷᱚᱨᱚᱢ, ᱡᱟᱦᱟᱸ ᱫᱚ ᱨᱚᱜᱷᱩᱱᱟᱛᱷ ᱢᱩᱨᱢᱩ ᱦᱚᱸᱭ ᱵᱟᱲᱟᱭᱟ, ᱟᱡ ᱡᱚᱱᱢᱚ ᱞᱟᱦᱟ ᱨᱮᱜᱮ ᱱᱩᱭ ᱨᱟᱹᱥᱠᱟᱹ ᱨᱟᱢᱫᱟᱥ ᱴᱩᱰᱩᱭ ᱪᱷᱟᱹᱴᱭᱟᱹᱨ ᱦᱚᱴᱚ ᱠᱟᱫᱟ, ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱟᱵᱚ ᱫᱚ ᱥᱟᱹᱨᱤ ᱜᱮᱵᱚᱱ ᱤᱭᱟᱹᱭᱟ᱾ ᱚᱱᱟ ᱫᱷᱚᱨᱚᱢ ᱜᱮ, ᱚᱱᱟ ᱦᱚᱛᱮᱡ ᱛᱮ ᱩᱱᱠᱩ ᱫᱚ ᱫᱷᱚᱨᱚᱢ ᱞᱟᱹᱭ ᱛᱮᱫᱚ ᱩᱱᱟᱹᱜ ᱫᱚ ᱵᱟᱝᱠᱚ ᱪᱚᱨᱪᱟᱣ ᱠᱟᱫᱟ᱾ ᱟᱨ ᱚᱱᱟ ᱡᱚᱠᱷᱚᱡ ᱫᱚ ᱫᱷᱚᱨᱚᱢ ᱦᱚᱸ ᱵᱟᱝ ᱫᱚᱨᱠᱟᱨᱚᱜ ᱠᱟᱱ ᱛᱟᱦᱮᱸ ᱠᱟᱱᱛᱮ ᱩᱱᱟᱹᱜ ᱫᱚ ᱵᱟᱝᱠᱚ ᱪᱚᱨᱪᱟᱣ ᱠᱟᱫᱟ᱾ ᱟᱫᱚ ᱱᱚᱜᱼᱚᱭ ᱡᱮ ᱡᱟᱦᱟᱸ ᱩᱱᱠᱩ ᱯᱟᱹᱛᱭᱟᱹᱣ ᱪᱮᱛᱟᱱ ᱨᱮ ᱩᱱᱠᱩ ᱟᱵᱚᱣᱟᱜ ᱡᱟᱦᱟᱸ ᱫᱷᱚᱨᱚᱢ ᱢᱮᱱᱟᱜ ᱛᱟᱵᱚᱱᱟ, ᱟᱵᱚ ᱚᱱᱟ ᱫᱷᱚᱨᱚᱢ ᱜᱮ ᱱᱤᱛᱚᱜ ᱫᱚ ᱠᱳᱰ ᱞᱮᱠᱟᱛᱮ ᱡᱚᱠᱷᱚᱱ ᱟᱵᱚ ᱫᱚᱨᱠᱟᱨᱚᱜ ᱠᱟᱱᱟ, ᱟᱫᱚ ᱟᱵᱚ ᱫᱚ ᱮᱴᱟᱜ ᱦᱚᱲ ᱫᱚ ᱪᱮᱫᱟᱜ ᱵᱚᱱ ᱥᱚᱸᱜᱮ ᱠᱚᱣᱟ? ᱟᱵᱚᱣᱟᱜ ᱡᱚᱛᱚ ᱢᱮᱱᱟᱜ ᱛᱟᱵᱚᱱᱟ, ᱚᱞ ᱢᱮᱱᱟᱜ ᱛᱟᱵᱚᱱᱟ, ᱛᱟᱵᱚᱱᱟ, ᱨᱚᱲ ᱢᱮᱱᱟᱜ ᱛᱟᱵᱚᱱᱟ, ᱫᱷᱚᱨᱚᱢ ᱢᱮᱱᱟᱜ ᱛᱟᱵᱚᱱᱟ, ᱞᱟᱭᱼᱞᱟᱠᱪᱟᱨ ᱢᱮᱱᱟᱜ ᱛᱟᱵᱚᱱᱟ, ᱟᱪᱟᱨ ᱵᱮᱣᱦᱟᱨ ᱢᱮᱱᱟᱜ ᱛᱟᱵᱚᱱᱟ, ᱵᱚᱸᱜᱟ ᱵᱩᱨᱩ ᱢᱮᱱᱟᱜ ᱠᱚ ᱛᱟᱵᱚᱱᱟ, ᱡᱚᱛᱚ ᱜᱮ ᱢᱮᱱᱟᱜ ᱠᱚ ᱛᱟᱵᱚᱱᱟ᱾ ᱟᱫᱚ ᱟᱵᱚ ᱫᱚ ᱦᱚᱲᱟᱜ ᱤᱭᱟᱹ ᱨᱮᱫᱚ ᱪᱮᱫᱟᱜ ᱵᱚᱱ ᱪᱟᱞᱟᱜᱼᱟ? ᱟᱵᱚᱣᱟᱜ ᱡᱟᱦᱟᱸ ᱫᱷᱚᱨᱚᱢ ᱢᱮᱱᱟᱜᱼᱟ, ᱚᱱᱟ ᱫᱷᱚᱨᱚᱢ ᱨᱮᱜᱮ ᱵᱚᱱ ᱟᱹᱜᱩ ᱠᱚᱣᱟ᱾ ᱩᱱᱠᱩ ᱵᱚᱱ ᱟᱹᱜᱩ ᱠᱚᱣᱟ ᱟᱵᱚᱣᱟᱜ ᱫᱷᱚᱨᱚᱢ ᱨᱮ, ᱡᱩᱫᱤ ᱠᱚ ᱦᱤᱡᱩᱜ ᱠᱷᱟᱡ ᱵᱷᱟᱹᱜᱤ, ᱵᱟᱝ ᱠᱚ ᱦᱤᱡᱩᱜ ᱠᱷᱟᱡ ᱟᱠᱚ ᱠᱚ ᱵᱩᱡᱟ᱾ ᱟᱫᱚ ᱩᱱᱠᱩ ᱞᱟᱹᱜᱤᱫ ᱛᱮᱫᱚ ᱟᱵᱚ ᱫᱚ ᱪᱮᱫᱟᱜ ᱵᱚᱦᱚᱜ ᱫᱚᱵᱚᱱ ᱤᱭᱟᱹᱭᱮᱫᱟ? ᱟᱪᱪᱷᱟ ᱜᱚᱢᱠᱮ᱾ ᱦᱮᱞᱳ᱾ ᱟᱹᱞᱤᱧ ᱞᱤᱧ ᱨᱚᱲ ᱮᱫᱟ ᱛᱟᱦᱚᱞᱮ, ᱦᱮᱸ ᱥᱮ? ᱟᱹᱞᱤᱧ ᱱᱤᱛᱚᱜ ᱱᱤᱥᱟᱠᱚᱨ ᱜᱚᱢᱠᱮ ᱨᱚᱲ ᱠᱮᱫ ᱛᱟᱵᱚᱱᱟᱭ᱾ ᱦᱮᱸ, ᱟᱢ ᱚᱠᱚᱭᱮᱢ ᱢᱮᱱᱫᱟ? ᱟᱢᱟᱜ ᱱᱟᱥᱮᱱᱟᱜ ᱧᱩᱛᱩᱢ ᱞᱟᱹᱭ ᱢᱮ᱾ ᱦᱮᱸ, ᱟᱹᱞᱤᱧ ᱨᱟᱢᱯᱚᱫᱚ ᱥᱚᱨᱮᱱ᱾ ᱦᱮᱸ᱾ ᱢᱮᱱᱮᱫᱼᱟ ᱞᱤᱧ, ᱱᱚᱜᱼᱚᱭ ᱡᱮ ᱟᱵᱚ ᱫᱚ ᱢᱮᱱ ᱠᱮᱫ ᱛᱟᱵᱚᱱᱟᱭ ᱡᱮ ᱥᱟᱹᱨᱤ ᱫᱷᱚᱨᱚᱢ ᱫᱚ ᱟᱵᱚᱣᱟᱜ ᱠᱟᱱᱟ, ᱥᱟᱨᱱᱟ ᱫᱷᱚᱨᱚᱢ ᱫᱚ ᱮᱴᱟᱜ ᱠᱚᱣᱟᱜ ᱠᱟᱱᱟ᱾ ᱥᱟᱨᱱᱟ ᱫᱷᱚᱨᱚᱢ ᱫᱚ ᱟᱨ ᱚᱠᱚᱭᱟᱜ ᱠᱟᱱᱟ? ᱟᱹᱞᱤᱧ ᱫᱚ ᱥᱟᱨᱱᱟ ᱫᱷᱚᱨᱚᱢ ᱫᱚ ᱟᱵᱚᱣᱟᱜ ᱞᱮᱠᱟ ᱠᱟᱛᱮ ᱜᱮᱞᱤᱧ ᱢᱚᱱᱮᱭᱟ, ᱪᱮᱫᱟᱜ ᱥᱮ ᱯᱚᱱᱰᱤᱛ ᱨᱚᱜᱷᱩᱱᱟᱛᱷ ᱢᱩᱨᱢᱩ ᱫᱷᱚᱨᱚᱢ ᱡᱚᱠᱷᱚᱱᱮ ᱚᱞ ᱠᱮᱜᱼᱟ, ᱫᱷᱚᱨᱚᱢ ᱜᱨᱚᱱᱛᱷᱚ ᱦᱚᱸᱭ ᱚᱞ ᱠᱮᱜᱼᱟ ᱮᱵᱚᱝ ᱫᱷᱚᱨᱚᱢ ᱦᱚᱸᱭ ᱪᱷᱟᱹᱴᱭᱟᱹᱨ ᱠᱮᱜᱼᱟ, ᱛᱟᱦᱚᱞᱮ ᱚᱱᱟ ᱦᱚᱸ ᱛᱚ ᱟᱵᱚᱣᱟᱜ ᱫᱷᱚᱨᱚᱢ ᱠᱟᱱ ᱜᱮᱭᱟ ᱜᱚᱢᱠᱮ᱾ ᱦᱮᱸ ᱛᱚ, ᱟᱵᱚᱣᱟᱜ ᱠᱟᱱ ᱜᱮᱭᱟ ᱛᱚ᱾ ᱦᱳᱭ᱾ ᱟᱫᱚ ᱟᱵᱚᱣᱟᱜ ᱠᱟᱱᱛᱮ, ᱟᱫᱚ ᱛᱮᱦᱮᱧ ᱟᱵᱚ ᱵᱚ ᱢᱮᱱᱫᱟ, ᱮᱴᱟᱜ ᱫᱷᱚᱨᱚᱢ ᱫᱚ ᱵᱟᱵᱚ ᱢᱮᱱᱮᱜᱼᱟ᱾ ᱟᱫᱚ ᱛᱮᱦᱮᱧ ᱥᱟᱨᱱᱟ ᱫᱷᱚᱨᱚᱢ, ᱛᱮᱦᱮᱧ ᱫᱚ ᱢᱤᱫᱴᱟᱝ ᱵᱮᱥ ᱠᱟᱛᱮ ᱱᱚᱰᱮ ᱥᱟᱨᱱᱟ ᱫᱷᱚᱨᱚᱢ ᱫᱚ ᱢᱮᱱ ᱦᱩᱭᱩᱜ ᱠᱟᱱᱟ ᱡᱮ, ᱡᱮᱦᱮᱛᱩ 2011 ᱨᱮᱱᱟᱜ ᱡᱚᱱᱚᱜᱚᱱᱚᱱᱟ ᱞᱮᱠᱟᱛᱮ ᱡᱮ ᱢᱤᱫᱴᱟᱝ ᱵᱮᱥ ᱥᱟᱵ ᱦᱩᱭᱩᱜ ᱠᱟᱱᱟ᱾ 2011 ᱟᱵᱚ ᱞᱟᱦᱟ ᱠᱮᱫᱟ᱾ ᱥᱟᱹᱨᱤ ᱫᱷᱚᱨᱚᱢ ᱫᱚ ᱵᱟᱝ ᱢᱮᱱ ᱠᱟᱛᱮ ᱥᱟᱨᱱᱟ ᱫᱷᱚᱨᱚᱢ ᱵᱚᱱ ᱢᱮᱱ ᱠᱮᱜᱼᱟ ᱡᱮ ᱛᱮᱦᱮᱧ ᱡᱮᱦᱮᱛᱩ 50 ᱞᱟᱠᱷ ᱠᱚ ᱚᱞ ᱟᱠᱟᱱᱟ᱾ ᱨᱟᱢᱯᱚᱫᱚ ᱜᱚᱢᱠᱮ, ᱦᱮᱞᱳ᱾ ᱦᱮᱞᱳ᱾ ᱦᱮᱸ, ᱞᱟᱹᱭ ᱟᱹᱞᱤᱧ, ᱟᱹᱵᱤᱱ ᱠᱟᱹᱴᱤᱡ ᱛᱷᱤᱨ ᱞᱤᱧ ᱵᱤᱱ, ᱱᱩᱠᱤᱱᱟᱜ ᱰᱟᱣᱩᱴ ᱟᱹᱞᱤᱧ ᱞᱤᱧ ᱠᱞᱤᱭᱟᱨᱮᱜᱼᱟ᱾ ᱛᱮᱦᱮᱧ ᱟᱵᱚ ᱪᱮᱫᱟᱜ ᱥᱟᱨᱱᱟ, ᱢᱟᱱᱮ ᱥᱟᱨᱱᱟ ᱪᱮᱫ ᱠᱷᱟᱹᱛᱤᱨ ᱞᱤᱧ ᱞᱟᱹᱭᱮᱜᱼᱟ ᱟᱨ ᱪᱮᱫᱟᱜ ᱛᱟᱵᱚ ᱥᱟᱨᱱᱟ ᱫᱚᱨᱠᱟᱨ ᱥᱮ? ᱚᱠᱚᱭᱮᱢ ᱞᱟᱹᱭᱮᱜᱼᱟ? ᱚᱠᱚᱭᱮᱢ ᱞᱟᱹᱭᱮᱜᱼᱟ? ᱚᱠᱚᱭᱮᱢ ᱞᱟᱹᱭᱮᱜᱼᱟ? ᱚᱠᱚᱭ? ᱦᱮᱞᱳ᱾ ᱧᱩᱛᱩᱢ ᱱᱟᱥᱮᱱᱟᱜ ᱞᱟᱦᱟᱛᱮ ᱞᱟᱹᱭ ᱢᱮ᱾ ᱩᱲᱤᱥᱥᱟ ᱠᱷᱚᱱ ᱞᱤᱧ ᱞᱟᱹᱭᱮᱜᱼᱟ᱾ ᱦᱮᱸ, ᱧᱩᱛᱩᱢ, ᱧᱩᱛᱩᱢ? ᱦᱚᱸ, ᱜᱳᱯᱤᱱᱟᱛᱷ ᱴᱩᱰᱩ ᱞᱤᱧ ᱞᱟᱹᱭᱮᱜᱼᱟ, ᱩᱲᱤᱥᱥᱟ ᱠᱷᱚᱱ᱾ ᱦᱮᱸ, ᱦᱮᱸ᱾ ᱛᱚ ᱯᱚᱱᱰᱤᱛ ᱦᱟᱲᱟᱢ ᱡᱟᱦᱟᱸ ᱥᱟᱨᱱᱟ ᱫᱷᱚᱨᱚᱢ ᱨᱮᱭᱟᱜ ᱠᱟᱛᱷᱟᱭ ᱞᱟᱹᱭ ᱟᱠᱟᱫᱼᱟ, ᱟᱵᱚ ᱫᱚ ᱡᱚᱠᱷᱚᱱ ᱢᱟᱹᱱᱢᱤ ᱥᱤᱨᱡᱚᱱ ᱮᱱᱟ ᱠᱚ, ᱤᱱᱟᱹ ᱯᱚᱨᱮ ᱡᱟᱦᱟᱱᱟᱜ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱢᱟᱱᱮ ᱦᱟᱨᱟ ᱵᱩᱨᱩᱭᱮᱱ ᱠᱤᱱ, ᱤᱱᱟᱹ ᱯᱚᱨᱮᱱᱟᱜ ᱡᱟᱦᱟᱸ ᱟᱹᱠᱤᱱᱟᱜ ᱦᱤᱦᱤᱲᱤ ᱯᱤᱯᱤᱲᱤ ᱠᱷᱚᱱ ᱢᱟᱱᱮ ᱡᱚᱠᱷᱚᱱ ᱟᱹᱠᱤᱱ ᱠᱤᱱ ᱦᱟᱨᱟ ᱵᱩᱨᱩ ᱡᱩᱣᱟᱹᱱ ᱮᱱᱟ, ᱛᱟᱨᱯᱚᱨᱮ ᱦᱤᱥᱠᱤ ᱡᱟᱱᱣᱟᱨ ᱠᱚ ᱡᱟᱦᱟᱸ ᱠᱤᱱ ᱧᱮᱞ ᱠᱮᱫ ᱠᱚᱣᱟ, ᱟᱠᱚ ᱧᱮᱞᱛᱮ ᱵᱟᱠᱚ ᱤᱭᱟᱹ ᱞᱮᱱᱟ, ᱩᱱ ᱡᱚᱠᱷᱚᱱ ᱩᱱᱠᱤᱱ ᱫᱷᱚᱨᱢᱚ ᱠᱤᱱ ᱦᱚᱦᱚᱣᱟᱫᱮᱭᱟ, ᱫᱷᱚᱨᱢᱚᱭ ᱞᱟᱹᱭᱟᱫ ᱠᱤᱱᱟ ᱡᱮ ᱟᱹᱵᱤᱱ ᱱᱚᱣᱟ ᱦᱤᱦᱤᱲᱤ ᱪᱚᱴ ᱫᱮᱡᱚᱜ ᱵᱤᱱ, ᱚᱸᱰᱮ ᱜᱮ ᱢᱟᱱᱮ ᱢᱟᱫ ᱫᱟᱨᱮ ᱠᱟᱱᱟ, ᱟᱨ ᱚᱸᱰᱮ ᱜᱮ, ᱚᱸᱰᱮ ᱫᱮᱡ ᱨᱟᱠᱟᱵ ᱠᱟᱛᱮ ᱚᱸᱰᱮ ᱜᱚᱰ ᱵᱤᱱ ᱱᱟ, ᱚᱸᱰᱮ ᱡᱚᱛᱚ ᱟᱜᱼᱥᱟᱨ ᱠᱟᱹᱯᱤ ᱵᱤᱱ ᱧᱟᱢᱟ᱾ ᱦᱮᱸ, ᱟᱨ ᱚᱱᱟ ᱪᱮᱫ ᱞᱮᱠᱟ ᱵᱮᱵᱷᱟᱨ ᱪᱚᱞ ᱜᱟᱱᱚᱜᱼᱟ, ᱚᱱᱟ ᱠᱚ ᱚᱱᱟ ᱨᱮ ᱚᱞ ᱠᱮᱜᱼᱟᱭ, ᱢᱟᱱᱮ ᱚᱱᱟ ᱚᱱᱛᱮ ᱫᱷᱚᱨᱢᱚ ᱜᱨᱚᱱᱛᱷᱚ ᱦᱤᱛᱟᱹᱞ ᱨᱮ ᱚᱱᱠᱟ ᱚᱞ ᱢᱮᱱᱟᱜᱼᱟ᱾ ᱦᱮᱸ, ᱢᱟ ᱞᱟᱹᱭ ᱤᱫᱤ ᱢᱮ᱾ ᱚᱸᱰᱮ ᱠᱷᱚᱱ ᱩᱱᱤ ᱟᱫᱚᱭ ᱢᱮᱛᱟᱫ ᱵᱤᱱᱟ, ᱱᱚᱰᱮ ᱠᱷᱚᱱ ᱟᱹᱵᱤᱱ ᱱᱚᱣᱟ ᱱᱚᱝᱠᱟ ᱟᱜᱼᱥᱟᱨ ᱵᱮᱱᱟᱣ ᱵᱤᱱ, ᱟᱨ ᱚᱸᱰᱮ ᱠᱷᱚᱱ ᱫᱷᱚᱨᱢᱚ ᱜᱚᱰ ᱠᱟᱛᱮ ᱛᱮᱨᱟᱝ ᱛᱮᱨᱟᱝ ᱛᱮ ᱟᱬᱜᱚᱱ ᱵᱤᱱ, ᱚᱠᱟ ᱨᱮ ᱱᱟᱦᱟᱜ ᱴᱤᱯ ᱠᱚ ᱧᱩᱨᱩᱜᱼᱟ, ᱚᱸᱰᱮ ᱜᱮ ᱫᱚᱦᱚ ᱧᱟᱢᱚᱜ ᱦᱚᱨ ᱵᱤᱱ ᱧᱟᱢᱟ᱾ ᱟᱫᱚ ᱮᱱᱠᱷᱟᱱ ᱟᱫᱚ ᱩᱱᱠᱤᱱ ᱦᱚᱸ ᱚᱱᱠᱟ ᱞᱮᱠᱟᱛᱮ ᱫᱷᱚᱨᱢᱚ ᱠᱤᱱ ᱜᱚᱰ ᱟᱫᱮᱭᱟ᱾ ᱟᱫᱚ ᱚᱸᱰᱮ ᱠᱷᱚᱱ ᱛᱮᱨᱟᱝ ᱛᱮᱨᱟᱝ ᱛᱮ ᱦᱤᱦᱤᱲᱤ ᱪᱮᱫ ᱠᱷᱚᱱ ᱯᱤᱯᱤᱲᱤ ᱠᱤᱱ ᱟᱬᱜᱚᱭᱮᱱᱟ᱾ ᱟᱨ ᱚᱱᱟ ᱯᱤᱯᱤᱲᱤ ᱚᱛᱮᱛ ᱨᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱫᱚ ᱵᱤᱫ ᱩᱛᱟᱹᱨ ᱮᱱᱟ᱾ ᱦᱮᱸ᱾ ᱟᱹᱞᱤᱧᱟᱜ ᱠᱟᱛᱷᱟ ᱢᱟᱲᱟᱝ ᱪᱟᱵᱟ ᱞᱮᱱ ᱜᱮ, ᱟᱫᱚ ᱱᱟᱜ ᱯᱮ ᱨᱚᱲ ᱠᱷᱟᱱ ᱯᱮ ᱨᱚᱲ᱾ ᱦᱮᱸ, ᱵᱟᱝ, ᱨᱚᱲ ᱢᱟ, ᱦᱮᱸ ᱛᱟᱢ ᱠᱟᱱᱟᱞᱮ᱾ ᱦᱮᱸ, ᱟᱫᱚ ᱚᱱᱠᱟ ᱞᱮᱠᱟᱛᱮ ᱡᱚᱠᱷᱚᱱ ᱚᱸᱰᱮ ᱟᱡᱟᱜ ᱢᱟᱱᱮ ᱛᱷᱩᱢ ᱫᱟᱲᱮᱛᱮ ᱥᱟᱨ ᱫᱚ ᱚᱸᱰᱮ ᱵᱤᱫ ᱛᱮ ᱧᱩᱨ ᱦᱚᱪᱚ ᱠᱮᱜᱼᱟ, ᱡᱮᱦᱮᱛᱩ ᱚᱱᱟ ᱫᱟᱨᱮ ᱵᱩᱴᱟᱹ ᱨᱮ ᱟᱡ ᱥᱮᱵᱟᱭ ᱠᱷᱚᱡᱚᱜ ᱠᱟᱱᱟ, ᱚᱱᱠᱟ ᱞᱮᱠᱟᱛᱮ ᱚᱱᱟ ᱥᱟᱨ ᱫᱚ ᱛᱷᱩᱢᱟᱜ ᱛᱮ ᱚᱱᱟ ᱫᱟᱨᱮ ᱵᱩᱴᱟᱹ ᱨᱮ ᱵᱤᱫ ᱮᱱᱟ᱾ ᱥᱟᱨᱡᱚᱢ ᱫᱟᱨᱮ ᱤᱭᱟᱹ ᱨᱮ᱾ ᱟᱫᱚ ᱚᱱᱠᱟ ᱞᱮᱠᱟᱛᱮ ᱩᱱᱤ ᱚᱸᱰᱮ ᱵᱟᱹᱨᱫᱩ ᱠᱟᱛᱮ ᱦᱮᱡ ᱮᱱᱟ᱾ ᱟᱨ ᱚᱸᱰᱮ ᱜᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱤᱫ ᱯᱟᱦᱴᱟ ᱫᱚ ᱢᱟᱨᱟᱝ ᱵᱩᱨᱩ ᱫᱚᱠᱤᱱ ᱧᱮᱞ ᱠᱮᱫᱮᱭᱟ ᱟᱭᱳ ᱞᱮᱠᱟ, ᱢᱤᱫ ᱯᱟᱦᱴᱟ ᱫᱚ ᱵᱟᱵᱟ ᱞᱮᱠᱟ᱾ ᱟᱨ ᱢᱚᱬᱮ ᱠᱚ ᱛᱩᱨᱩᱭ ᱠᱚ ᱚᱸᱰᱮ ᱜᱮ ᱚᱯᱷᱮᱞ ᱞᱮᱱᱟ ᱟᱨ ᱢᱮᱛᱟ ᱠᱤᱱ ᱠᱟᱱᱟ, ᱩᱱᱤ ᱫᱚ ᱢᱟᱱᱮ ᱱᱚᱜᱼᱚ ᱱᱟ ᱥᱩᱨ ᱨᱮᱜᱮ ᱟᱹᱵᱤᱱ ᱫᱚ ᱛᱩᱠᱟᱹ ᱵᱮᱱᱟᱣ ᱡᱚᱝ ᱵᱤᱱ ᱟᱨ ᱱᱚᱰᱮ ᱜᱮ ᱛᱟᱦᱮᱱ ᱵᱤᱱ, ᱱᱚᱰᱮ ᱫᱚ ᱟᱹᱵᱤᱱ ᱫᱚ ᱵᱟᱠᱚ ᱪᱤᱠᱟᱹ ᱵᱤᱱᱟ᱾ ᱟᱫᱚ ᱚᱱᱠᱟ ᱞᱮᱠᱟᱛᱮ ᱟᱵᱚ ᱫᱚ ᱱᱟᱜ ᱢᱟᱱᱮ ᱡᱚᱛᱚ ᱡᱤᱱᱤᱥ ᱨᱮᱜᱮ ᱜᱩᱡᱩᱜ ᱠᱷᱚᱱ ᱡᱟᱱᱟᱢ ᱫᱷᱟᱹᱨᱤᱡ ᱟᱵᱚ ᱥᱟᱨ ᱜᱮ ᱛᱟᱵᱚᱱ᱾ ᱟᱨ ᱚᱱᱟ ᱠᱷᱟᱹᱛᱤᱨ ᱛᱮ ᱯᱚᱱᱰᱤᱛ ᱦᱟᱲᱟᱢ ᱫᱚᱭ ᱞᱟᱹᱭ ᱠᱮᱜᱼᱟ, ᱟᱵᱚ ᱫᱚ ᱡᱮᱦᱮᱛᱩ ᱚᱸᱰᱮ ᱩᱱᱠᱤᱱᱮ ᱥᱟᱨᱦᱟᱣ ᱠᱮᱫ ᱠᱤᱱᱟ ᱟᱨ ᱥᱟᱨᱛᱮ ᱥᱟᱹᱜᱩᱱ ᱧᱟᱢᱮᱱᱟ ᱫᱷᱚᱨᱚᱢ, ᱚᱱᱟ ᱞᱮᱠᱟᱛᱮ ᱟᱹᱠᱤᱱᱟᱜ ᱤᱭᱟᱹ ᱫᱚ ᱢᱟᱱᱮ ᱥᱟᱨᱱᱟ ᱜᱮᱠᱤᱱ ᱞᱟᱹᱭ ᱦᱚᱪᱚ ᱟᱠᱟᱫᱟ᱾ ᱥᱟᱨᱱᱟ ᱫᱚ ᱚᱠᱟ ᱥᱮᱫ ᱠᱷᱚᱱ ᱦᱮᱡ ᱮᱱᱟ? ᱚᱱᱟ ᱫᱚ ᱥᱟᱨ ᱫᱷᱚᱨᱚᱢ ᱦᱩᱭ ᱠᱚᱜᱼᱟ ᱛᱚ᱾ ᱥᱟᱨ ᱛᱮ ᱥᱟᱹᱜᱩᱱ ᱮᱱᱟ ᱫᱷᱚᱨᱚᱢ ᱛᱚ ᱥᱟᱨ ᱫᱷᱚᱨᱚᱢ ᱦᱩᱭ ᱠᱚᱜᱼᱟ᱾ ᱥᱟᱨ ᱛᱮ ᱡᱚᱠᱷᱚᱱ ᱥᱟᱹᱜᱩᱱ ᱮᱱᱟ ᱫᱷᱚᱨᱚᱢ ᱛᱚ ᱥᱟᱨ ᱫᱷᱚᱨᱚᱢ ᱦᱩᱭᱩᱜᱼᱟ ᱛᱚ ᱱᱚᱰᱮ ᱫᱚ᱾ ᱚᱠᱟ ᱴᱷᱮᱱ ᱠᱷᱚᱱ ᱥᱟᱨᱱᱟ ᱫᱚ ᱦᱮᱡ ᱮᱱᱟ? ᱵᱟᱵᱟ, ᱚᱸᱰᱮ ᱥᱟᱨᱱᱟ ᱠᱟᱛᱷᱟ ᱛᱮ, ᱚᱱᱟ ᱥᱟᱨᱱᱟ ᱠᱟᱛᱷᱟ ᱟᱢ ᱫᱚ ᱚᱠᱟ ᱴᱷᱮᱱ ᱠᱷᱚᱱ ᱦᱮᱡ ᱮᱱᱟ? ᱥᱟᱨᱱᱟ ᱠᱟᱛᱷᱟ ᱚᱸᱰᱮ ᱨᱚᱜᱷᱩᱱᱟᱛᱷ ᱢᱩᱨᱢᱩ ᱫᱚ ᱵᱟᱭ ᱚᱞ ᱟᱠᱟᱫᱟ ᱢᱮᱱᱛᱮ ᱱᱚᱰᱮ ᱫᱚ ᱥᱟᱨᱱᱟ ᱦᱮᱡ ᱮᱱᱟ᱾ ᱱᱚᱣᱟ ᱜᱮ ᱥᱟᱨᱱᱟ ᱦᱮᱡ ᱮᱱᱟ, ᱚᱱᱟ ᱫᱚ ᱵᱟᱭ ᱚᱞ ᱠᱟᱫᱟ᱾ ᱩᱱᱤ ᱫᱚ ᱢᱮᱱᱫᱟ ᱥᱟᱨ ᱛᱮ ᱥᱟᱹᱜᱩᱱ ᱮᱱᱟ, ᱚᱱᱟ ᱜᱮ ᱫᱷᱚᱨᱚᱢ᱾ ᱛᱚ ᱚᱱᱟ ᱩᱱᱤ ᱫᱚ ᱥᱟᱨ ᱛᱮ ᱥᱟᱹᱜᱩᱱ ᱮᱱᱟ ᱫᱷᱚᱨᱚᱢᱮ ᱢᱮᱱᱫᱟ, ᱡᱟᱦᱟᱸ ᱫᱚ ᱟᱵᱚᱣᱟᱜ ᱫᱷᱚᱨᱚᱢ ᱱᱚᱰᱮ ᱜᱮ ᱫᱷᱚᱨᱚᱢ ᱫᱚ ᱜᱚᱴᱟᱜᱼᱟ, ᱥᱟᱨ ᱛᱮ ᱥᱟᱹᱜᱩᱱ ᱮᱱᱟ ᱡᱟᱦᱟᱸ ᱫᱷᱚᱨᱚᱢ ᱫᱚ, ᱚᱱᱟ ᱢᱟ ᱥᱟᱨ ᱥᱟᱹᱜᱩᱱ ᱵᱚᱱ ᱢᱮᱱ ᱜᱮᱭᱟ ᱛᱚ᱾ ᱟᱫᱚ ᱱᱤᱛᱚᱜ ᱫᱚ ᱚᱱᱟ ᱥᱟᱨᱱᱟ ᱠᱟᱛᱷᱟ ᱫᱚ ᱚᱠᱟ ᱴᱷᱮᱱ ᱦᱮᱡ ᱮᱱᱟ? ᱩᱠᱩᱨ ᱥᱟᱨᱱᱟ ᱠᱟᱛᱷᱟ ᱨᱮᱭᱟᱜ ᱪᱮᱫ ᱮᱢ ᱞᱟᱹᱭ ᱫᱟᱲᱮᱭᱟᱜᱼᱟ? ᱚᱱᱟ ᱫᱚ ᱪᱮᱫ ᱥᱟᱨ ᱫᱷᱚᱨᱚᱢ ᱦᱩᱭ ᱠᱚᱜᱼᱟ? ᱥᱟᱨ ᱫᱷᱚᱨᱚᱢ ᱦᱩᱭ ᱠᱚᱜᱼᱟ᱾ ᱦᱮᱸ? ᱟᱨ ᱚᱱᱮ ᱪᱤᱧ ᱞᱟᱹᱭ ᱫᱚ, ᱥᱟᱨᱦᱟᱣ ᱠᱮᱫ ᱠᱤᱱ ᱫᱚᱭ᱾ ᱟᱫᱚ ᱥᱟᱨᱦᱟᱣ ᱠᱟᱛᱮ ᱫᱚ ᱚᱸᱰᱮ ᱥᱟᱨᱦᱟᱣ ᱠᱟᱛᱮ ᱥᱟᱨᱦᱟᱣ ᱫᱷᱚᱨᱚᱢ ᱦᱩᱭᱩᱜᱼᱟ᱾ ᱥᱟᱨᱱᱟ ᱫᱷᱚᱨᱚᱢ ᱫᱚ ᱚᱠᱟ ᱴᱷᱮᱱ ᱠᱷᱚᱱ ᱦᱮᱡ ᱮᱱᱟ? ᱥᱟᱨᱱᱟ ᱫᱷᱚᱨᱢᱚ, ᱱᱚᱰᱮ ᱡᱟᱦᱟᱸ ᱠᱟᱛᱷᱟ ᱟᱲᱟᱝ ᱮᱢ ᱵᱟᱠᱷᱮᱲ ᱦᱚᱪᱚᱭᱮᱫᱟ, ᱦᱳᱭ, ᱚᱱᱟ ᱠᱟᱛᱷᱟ ᱨᱮᱱᱟᱜ ᱥᱟᱨᱱᱟ ᱫᱷᱚᱨᱚᱢ ᱨᱮᱭᱟᱜ ᱠᱟᱛᱷᱟ ᱵᱟᱠᱷᱮᱲ ᱢᱮ᱾ ᱱᱚᱰᱮ ᱥᱟᱨ ᱫᱷᱚᱨᱚᱢ ᱯᱟᱞᱮ ᱦᱩᱭᱩᱜᱼᱟ, ᱵᱟᱠᱷᱟᱡ ᱫᱚ ᱥᱟᱨᱦᱟᱣ ᱫᱷᱚᱨᱚᱢ᱾ ᱱᱤᱥᱟᱜᱚᱨ ᱵᱟᱹᱵᱩ, ᱡᱮ ᱥᱟᱨᱱᱟ ᱜᱮ ᱧᱩᱛᱩᱢ ᱢᱮᱱᱟᱜᱼᱟ, ᱚᱱᱟ ᱛᱚ ᱵᱟᱝ ᱦᱩᱭ ᱫᱟᱲᱮᱭᱟᱜᱼᱟ᱾ ᱱᱚᱣᱟ ᱫᱚ ᱥᱟᱨ ᱫᱷᱚᱨᱚᱢ ᱦᱚᱸ ᱦᱩᱭ ᱫᱟᱲᱮᱭᱟᱜᱼᱟ, ᱥᱟᱨ ᱡᱚᱢ ᱫᱷᱚᱨᱚᱢ ᱦᱚᱸ ᱦᱩᱭ ᱫᱟᱲᱮ ᱠᱚᱜᱼᱟ, ᱥᱟᱨ ᱥᱟᱹᱜᱩᱱ ᱫᱷᱚᱨᱚᱢ ᱦᱚᱸ ᱦᱩᱭ ᱫᱟᱲᱮ ᱠᱚᱜᱼᱟ, ᱥᱟᱨ ᱮᱭᱟ ᱫᱷᱚᱨᱚᱢ ᱦᱚᱸ ᱦᱩᱭ ᱠᱚᱜᱼᱟ, ᱟᱹᱰᱤ ᱠᱤᱪᱷᱩ ᱜᱮ ᱦᱩᱭ ᱠᱚᱜᱼᱟ ᱛᱚ᱾ ᱢᱮᱱᱠᱷᱟᱱ ᱟᱢ ᱡᱩᱠᱛᱤ ᱱᱚᱰᱮ ᱞᱚᱡᱤᱠ ᱩᱫᱩᱜ ᱦᱩᱭᱩᱜᱼᱟ ᱥᱮ, ᱚᱱᱟ ᱞᱚᱡᱤᱠ ᱵᱟᱢ ᱩᱫᱩᱜ ᱞᱮᱠᱷᱟᱱ ᱫᱚ ᱫᱤᱥᱚᱢ ᱦᱚᱲ ᱢᱟᱱᱮ ᱪᱮᱫ ᱞᱮᱠᱟ ᱵᱟᱠᱚ ᱢᱟᱱᱟᱣ ᱵᱟᱛᱟᱣᱟ᱾ ᱩᱛᱷᱟᱹᱲᱤ ᱡᱮ ᱢᱚᱱ ᱜᱚᱲᱟ ᱠᱟᱛᱷᱟᱭᱟᱵᱚᱱ, ᱚᱱᱠᱟ ᱛᱮᱫᱚ ᱵᱟᱝ ᱜᱚᱢᱠᱮ᱾ ᱦᱮᱸ, ᱚᱸᱰᱮ ᱨᱚᱜᱷᱩᱱᱟᱛᱷ ᱢᱩᱨᱢᱩ ᱢᱟ ᱦᱟᱯᱮ, ᱦᱟᱯᱮ, ᱞᱟᱹᱭ ᱦᱚᱪᱚᱣᱟᱭ ᱢᱮ, ᱦᱟᱯᱮ᱾ ᱠᱷᱟᱹᱛᱤᱨ ᱛᱮ ᱚᱱᱟ ᱫᱚ ᱢᱟᱱᱮ ᱥᱟᱨᱦᱟᱣᱱᱟ ᱚᱸᱰᱮ ᱮᱢᱟᱫ ᱠᱤᱱᱟ, ᱪᱟᱞᱟᱫ ᱠᱤᱱᱟ, ᱚᱱᱟ ᱠᱷᱟᱹᱛᱤᱨ ᱛᱮ ᱚᱱᱟ ᱞᱟᱹᱭ ᱨᱮᱜᱮ ᱥᱟᱨᱦᱟᱣᱱᱟ, ᱢᱟᱱᱮ ᱟᱵᱚ ᱫᱚ ᱥᱟᱨᱦᱟᱣᱱᱟ᱾ ᱟᱪᱪᱷᱟ, ᱥᱟᱨᱦᱟᱣᱱᱟ᱾ ᱥᱟᱨᱦᱟᱣᱱᱟ᱾ ᱦᱟᱯᱮ ᱥᱮ ᱜᱚᱢᱠᱮ᱾ ᱥᱚᱱᱫᱷᱤ ᱵᱤᱪᱪᱷᱮᱫ᱾ ᱦᱟᱯᱮ ᱥᱮ, ᱥᱟᱨᱦᱟᱣᱱᱟ ᱞᱟᱹᱭ ᱫᱟ᱾ ᱛᱟᱦᱞᱮ ᱜᱚᱢᱠᱮ, ᱥᱟᱨᱦᱟᱣᱱᱟ ᱡᱟᱦᱟᱸᱢ ᱞᱟᱹᱭ ᱫᱟ, ᱛᱟᱦᱞᱮ ᱥᱟᱨᱱᱟ ᱫᱚ ᱵᱟᱭ ᱞᱟᱹᱭ ᱠᱟᱛᱮ ᱥᱟᱨᱦᱟᱣᱱᱟ ᱜᱮᱛᱚ ᱦᱩᱭ ᱠᱚᱜᱼᱟ᱾ ᱟᱢ ᱞᱟᱹᱭ ᱫᱟ ᱥᱟᱨᱦᱟᱣᱱᱟ ᱮᱢᱟᱫᱮᱭᱟᱭ᱾ ᱛᱟᱦᱞᱮ ᱦᱟᱯᱮ ᱥᱮ, ᱤᱧ ᱠᱟᱹᱴᱤᱡ ᱤᱧ ᱨᱚᱲ ᱮᱫᱟ, ᱱᱤᱥᱟᱠᱚᱨ ᱵᱟᱹᱵᱩ᱾ ᱦᱮᱸ᱾ ᱠᱷᱟᱴᱚ ᱦᱮᱡ ᱮᱱᱛᱮ ᱚᱱᱟ ᱫᱚ ᱥᱟᱨᱦᱟᱣᱱᱟ ᱠᱷᱚᱱ ᱜᱮ ᱥᱟᱨᱱᱟ ᱦᱮᱡ ᱮᱱᱟ᱾ ᱟᱪᱪᱷᱟ, ᱦᱟᱯᱮ, ᱦᱟᱯᱮ, ᱠᱷᱟᱴᱚ ᱦᱮᱡ ᱟᱠᱟᱱ ᱛᱮ ᱞᱟᱹᱭ ᱫᱟᱢ ᱥᱟᱨᱱᱟ ᱦᱮᱡ ᱮᱱᱟ᱾ ᱛᱟᱦᱞᱮ ᱢᱤᱫ ᱫᱤᱱ ᱦᱤᱞᱳᱜ ᱛᱚ ᱥᱟᱨ ᱦᱚᱸ ᱦᱮᱡ ᱫᱟᱲᱮᱭᱟᱜᱼᱟ, ᱠᱷᱟᱴᱚ ᱠᱷᱟᱴᱚ ᱛᱮ ᱥᱚᱴ ᱜᱚᱫ ᱠᱟᱜᱼᱟ ᱠᱚ ᱥᱟᱨ᱾ ᱦᱩᱜᱽᱞᱤ ᱦᱚᱸ ᱦᱮᱡ ᱫᱟᱲᱮᱭᱟᱜᱼᱟ, ᱦᱩᱜᱽᱞᱤ ᱦᱚᱸ ᱦᱮᱡ ᱫᱟᱲᱮᱭᱟᱜᱼᱟ᱾ ᱦᱮᱸ? ᱱᱚᱣᱟ ᱠᱤ ᱵᱟᱝ ᱦᱤᱡᱩᱜᱼᱟ? ᱦᱩᱜᱽᱞᱤ ᱦᱚᱸ ᱦᱮᱡ ᱫᱟᱲᱮᱭᱟᱜᱼᱟ, ᱠᱷᱟᱴᱚ ᱠᱷᱟᱴᱚ ᱛᱮ᱾ ᱟᱯᱮ ᱚᱱᱠᱟ ᱢᱟᱱᱮ ᱢᱩᱨᱩᱠ ᱞᱮᱠᱟ ᱫᱚ ᱪᱮᱫᱟᱜ ᱯᱮ ᱠᱟᱛᱷᱟᱭᱟ? ᱢᱩᱨᱩᱠ ᱫᱚ ᱵᱟᱝ, ᱫᱤᱥᱚᱢ ᱟᱸᱡᱚᱢ ᱢᱮ, ᱫᱤᱥᱚᱢ ᱦᱚᱲ, ᱟᱢ ᱡᱮ ᱢᱩᱨᱩᱠ ᱞᱮᱠᱟᱢ ᱨᱚᱲᱮᱫ ᱛᱟᱵᱚᱱᱟ, ᱚᱱᱟ ᱡᱩᱠᱛᱤ ᱮᱢ ᱢᱮ᱾ ᱟᱫᱚ ᱟᱯᱮ ᱫᱚ ᱢᱟᱱᱮ ᱯᱟᱹᱛᱭᱟᱹᱣ ᱫᱚ ᱵᱟᱯᱮ ᱯᱟᱹᱛᱭᱟᱹᱜᱼᱟ, ᱢᱟᱱᱮ ᱟᱞᱮ ᱞᱟᱹᱭ ᱟᱢ ᱠᱟᱹᱱᱟᱹᱧ ᱦᱟᱯᱮ᱾ ᱥᱮ ᱞᱟᱹᱭ ᱠᱮᱫᱟ, ᱤᱧᱤᱧ ᱞᱟᱹᱭ ᱟᱯᱮ ᱠᱟᱱᱟ ᱦᱟᱯᱮ, ᱤᱧ ᱠᱟᱹᱴᱤᱡ ᱤᱧ ᱨᱚᱲ ᱞᱮᱜᱮ᱾ ᱨᱟᱭᱱᱟᱛᱷ ᱦᱟᱸᱥᱫᱟ ᱥᱤᱞᱫᱟᱹ ᱠᱷᱚᱱᱤᱧ ᱞᱟᱹᱭ ᱮᱫᱟ, ᱟᱸᱡᱚᱢ ᱯᱮ᱾ ᱛᱮᱦᱮᱧ ᱜᱩᱨᱩ ᱜᱚᱢᱠᱮ ᱡᱟᱦᱟᱸᱭ ᱵᱚᱱ ᱞᱟᱹᱭ ᱠᱟᱱᱟ ᱡᱮ ᱜᱩᱨᱩ ᱜᱚᱢᱠᱮᱭ ᱨᱚᱲ ᱠᱟᱫᱟ, ᱢᱮᱱᱠᱷᱟᱱ ᱯᱳᱭᱞᱳ ᱛᱮ ᱤᱧᱟᱹᱜ ᱠᱩᱠᱞᱤ ᱠᱟᱱᱟ, ᱟᱢ ᱫᱚ ᱟᱞᱚᱢ ᱞᱟᱹᱭᱟ ᱱᱟᱦᱟᱜ, ᱛᱟᱨᱯᱚᱨ ᱯᱚᱨᱮᱛᱮ ᱞᱟᱹᱭ ᱛᱟᱵᱚᱱ ᱢᱮ ᱱᱟᱦᱟᱜ, ᱡᱮ ᱜᱩᱨᱩ ᱜᱚᱢᱠᱮ ᱫᱚ ᱫᱷᱚᱨᱚᱢ ᱜᱩᱨᱩ ᱥᱮ ᱚᱞ ᱜᱩᱨᱩ, ᱚᱱᱟ ᱫᱚ ᱯᱳᱭᱞᱳ ᱠᱟᱱᱟ᱾ ᱢᱮᱱᱠᱷᱟᱱ ᱱᱚᱰᱮ ᱟᱵᱚ ᱡᱩᱫᱤ ᱥᱟᱹᱨᱤ ᱜᱮᱵᱚᱱ, ᱦᱟᱯᱮ, ᱦᱟᱯᱮ, ᱡᱩᱫᱤ ᱥᱟᱹᱨᱤ ᱜᱮᱵᱚᱱ ᱞᱟᱹᱭᱟ ᱡᱮ ᱵᱟᱝ, ᱩᱱᱤ ᱫᱚ ᱱᱟᱦᱟᱜ, ᱡᱩᱫᱤ ᱵᱚᱱ ᱯᱟᱸᱡᱟᱭᱮᱭᱟ, ᱩᱱᱤᱭᱟᱜ ᱨᱮᱦᱮᱫ ᱵᱚᱱ ᱯᱟᱸᱡᱟᱭᱟ, ᱡᱮ ᱵᱟᱝ ᱩᱱᱤ ᱫᱚ ᱚᱞ ᱜᱩᱨᱩ ᱜᱮᱵᱚᱱ ᱢᱟᱱᱟᱣᱟ᱾ ᱱᱤᱛᱚᱜ ᱦᱚᱸ ᱜᱚᱴᱟ ᱜᱮ ᱵᱚᱱ ᱞᱟᱹᱭᱫᱟ ᱡᱮ ᱚᱞ ᱜᱩᱨᱩ ᱜᱩᱨᱩ ᱜᱚᱢᱠᱮ, ᱛᱟᱭ ᱛᱚ? ᱛᱟᱦᱚᱞᱮ ᱚᱠᱟ ᱴᱷᱮᱱ ᱫᱷᱚᱨᱚᱢ ᱜᱩᱨᱩ ᱜᱩᱨᱩ ᱜᱚᱢᱠᱮ ᱫᱚ ᱱᱟᱦᱟᱜ ᱵᱟᱵᱚ ᱞᱟᱹᱞᱟᱹᱭ ᱠᱮᱫᱟ, ᱛᱟᱦᱚᱞᱮ ᱱᱚᱰᱮ ᱢᱤᱫᱴᱟᱝ ᱯᱨᱚᱢᱟᱱ ᱧᱟᱢ ᱮᱱᱟ᱾ ᱱᱚᱜᱼᱚ ᱱᱟ ᱫᱚ ᱯᱟᱹᱛᱭᱟᱹᱣ ᱦᱩᱭᱩᱜ ᱛᱟᱢᱟ ᱜᱚᱢᱠᱮ, ᱡᱩᱠᱛᱤ ᱞᱟᱹᱞᱟᱹᱭ ᱠᱟᱱᱟᱭ᱾ ᱟᱪᱪᱷᱟ, ᱚᱱᱟ ᱠᱟᱱᱟ ᱢᱤᱫᱴᱟᱝ᱾ ᱛᱮᱦᱮᱧ ᱡᱩᱫᱤ ᱩᱱᱤ ᱥᱟᱹᱨᱤᱜᱮ ᱡᱩᱫᱤ ᱫᱷᱚᱨᱚᱢ ᱯᱩᱛᱷᱤ ᱚᱞ ᱠᱮᱭᱟᱭ, ᱛᱟᱦᱚᱞᱮ ᱛᱮᱦᱮᱧ ᱜᱩᱨᱩ ᱜᱚᱢᱠᱮ ᱡᱟᱦᱟᱸ ᱥᱟᱱᱛᱟᱲ ᱥᱟᱶᱛᱟ ᱨᱮ ᱡᱟᱦᱟᱸ ᱮᱱᱮᱢ ᱦᱮᱱᱟᱜ ᱛᱟᱭᱟ, ᱱᱚᱣᱟ ᱫᱚ ᱟᱹᱰᱤ ᱞᱟᱯᱷᱟᱝᱟ ᱜᱚᱢᱠᱮ, ᱟᱹᱰᱤ ᱞᱟᱯᱷᱟᱝ᱾ ᱢᱟᱱᱮ ᱟᱢ ᱪᱤᱱᱛᱟᱹ ᱛᱮᱦᱚᱸ ᱵᱟᱢ ᱧᱟᱢ ᱫᱟᱲᱮᱭᱟᱜᱼᱟ᱾ ᱢᱮᱱᱠᱷᱟᱱ ᱛᱮᱦᱮᱧ ᱟᱯᱮ ᱡᱟᱦᱟᱸ ᱯᱮ ᱰᱷᱟᱞ ᱠᱟᱛᱮ ᱯᱮ ᱠᱟᱹᱢᱤᱭᱮᱫ ᱛᱟᱵᱚᱱᱟ ᱥᱟᱨᱱᱟ ᱠᱟᱛᱷᱟ, ᱚᱱᱟ ᱫᱚ ᱟᱹᱰᱤ, ᱢᱟᱱᱮ ᱪᱮᱫ ᱞᱮᱠᱟ ᱜᱩᱨᱩ ᱜᱚᱢᱠᱮ ᱦᱚᱸ ᱚᱯᱚᱢᱟᱱ ᱦᱩᱭᱩᱜ ᱠᱟᱱᱟ᱾ ᱪᱮᱫ ᱞᱮᱠᱟ? ᱛᱮᱦᱮᱧ ᱜᱩᱨᱩ ᱜᱚᱢᱠᱮ ᱩᱱᱟᱹᱜ ᱯᱩᱛᱷᱤ ᱚᱞ ᱟᱠᱟᱫ ᱛᱟᱵᱚᱱᱟᱭ, ᱛᱮᱦᱮᱧ ᱩᱱᱤᱭᱟᱜ ᱠᱚᱭᱚᱜ ᱦᱚᱨ ᱨᱮ ᱛᱮᱦᱮᱧ ᱯᱩᱨᱟᱹ ᱥᱟᱱᱛᱟᱲ ᱠᱚ ᱪᱟᱞᱟᱜ ᱠᱟᱱᱟ, ᱢᱮᱱᱠᱷᱟᱱ ᱩᱱᱤ ᱠᱤ ᱵᱟᱭ ᱫᱤᱥᱟᱹ ᱠᱮᱭᱟ ᱡᱮ ᱤᱧ ᱥᱟᱱᱛᱟᱲᱟᱜ ᱫᱷᱚᱨᱚᱢ ᱯᱩᱛᱷᱤ ᱢᱮᱱᱛᱮᱧ ᱚᱞ ᱠᱮᱭᱟ? ᱵᱟᱭ ᱫᱤᱥᱟᱹ ᱠᱮᱭᱟ? ᱫᱤᱥᱟᱹ ᱠᱮᱭᱟᱭ᱾ ᱢᱮᱱᱠᱷᱟᱱ ᱩᱱᱤ ᱵᱟᱭ ᱚᱞ ᱟᱠᱟᱫᱟ᱾ ᱪᱮᱫᱟᱜ ᱵᱟᱭ ᱚᱞ ᱟᱠᱟᱫᱟ? ᱚᱱᱟ ᱫᱚ ᱚᱞ ᱜᱩᱨᱩ, ᱟᱨ ᱡᱚᱛᱚ ᱦᱚᱲ ᱚᱱᱟᱛᱮ ᱫᱤᱥᱚᱢ ᱦᱚᱲ ᱠᱚ ᱮᱠᱥᱮᱯᱴ ᱠᱟᱫ ᱛᱟᱭᱟ᱾ ᱛᱮᱦᱮᱧ ᱟᱞᱮ ᱦᱚᱸ ᱯᱚᱪᱷᱤᱢ ᱵᱟᱝᱞᱟ ᱨᱮ ᱡᱟᱹᱱᱤᱡ ᱠᱷᱟᱱ ᱫᱚ ᱚᱠᱟ ᱥᱴᱮᱴ ᱦᱚᱸ ᱚᱱᱠᱟ ᱫᱚ ᱵᱟᱯᱮ ᱢᱟᱱᱟᱣᱮᱭᱟ ᱡᱟᱦᱟᱸ ᱜᱩᱨᱩ ᱜᱚᱢᱠᱮ ᱟᱞᱮ ᱞᱮ ᱢᱟᱱᱟᱣᱮᱭᱟ᱾ ᱚᱱᱟ ᱠᱷᱟᱹᱛᱤᱨ ᱜᱮ ᱚᱱᱟ ᱠᱮᱡᱤ ᱴᱩ ᱯᱤᱡᱤ ᱦᱟᱹᱵᱤᱡ ᱛᱮᱦᱮᱧ ᱚᱞᱚᱜ ᱯᱟᱲᱦᱟᱣ ᱪᱟᱞᱟᱜ ᱠᱟᱱᱟ, ᱟᱨ ᱵᱟᱨᱥᱤᱧ ᱯᱚᱨᱮ ᱢᱟᱱᱮ ᱥᱟᱱᱛᱟᱞᱤ ᱮᱰᱩᱠᱮᱥᱚᱱ ᱵᱳᱨᱰ ᱞᱮ ᱧᱟᱢᱟ, ᱟᱨ ᱯᱨᱚᱛᱤᱴᱤ ᱠᱚᱞᱮᱡᱽ ᱡᱮ ᱚᱞ ᱪᱤᱠᱤ ᱛᱮ ᱚᱞᱚᱜ ᱦᱩᱭᱩᱜ᱾ ᱛᱟᱦᱚᱞᱮ ᱛᱮᱦᱮᱧ ᱧᱮᱞ ᱛᱟᱵᱚᱱ ᱯᱮ, ᱛᱮᱦᱮᱧ ᱟᱞᱮ ᱡᱟᱦᱟᱸ ᱞᱮ ᱩᱭᱦᱟᱹᱨᱮ ᱠᱟᱱᱟ, ᱛᱮᱦᱮᱧ ᱜᱩᱨᱩ ᱜᱚᱢᱠᱮᱭᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱡᱟᱦᱟᱸ ᱜᱩᱨᱩ ᱜᱚᱢᱠᱮᱭᱟᱜ ᱠᱚᱭᱚᱜ, ᱜᱩᱨᱩ ᱜᱚᱢᱠᱮᱭᱟᱜ ᱡᱟᱦᱟᱸ ᱠᱩᱠᱢᱩ, ᱚᱱᱟ ᱟᱞᱮ ᱛᱮᱦᱮᱧ ᱞᱮ ᱥᱟᱹᱨᱤ ᱦᱚᱪᱚᱭᱮᱫᱟ᱾ ᱵᱷᱩᱞ ᱯᱮ ᱵᱮᱠᱠᱷᱟᱭᱮᱫ ᱛᱟᱵᱚᱱᱟ᱾ ᱛᱮᱦᱮᱧ ᱜᱩᱨᱩ ᱜᱚᱢᱠᱮ ᱚᱠᱟ ᱴᱷᱮᱱ ᱦᱚᱸ ᱵᱟᱭ ᱞᱟᱹᱭ ᱠᱟᱫᱟ ᱡᱮ ᱥᱟᱨᱱᱟ ᱫᱷᱚᱨᱚᱢ ᱠᱟᱱᱟ ᱱᱚᱣᱟ ᱫᱚ, ᱡᱮ ᱥᱟᱱᱛᱟᱲ ᱠᱚᱣᱟᱜ ᱥᱟᱨᱱᱟ ᱫᱷᱚᱨᱚᱢ᱾ ᱡᱩᱫᱤ ᱯᱩᱛᱷᱤ ᱞᱮᱠᱟᱛᱮ ᱟᱵᱚ ᱵᱚᱱ ᱞᱟᱹᱭᱟ, ᱦᱤᱛᱟᱹᱞ ᱨᱮ ᱚᱠᱟ ᱛᱮᱦᱚᱸ ᱵᱟᱝ, ᱚᱠᱟ ᱴᱷᱮᱱ ᱦᱚᱸ ᱚᱞ ᱵᱟᱹᱱᱩᱜᱼᱟ ᱡᱮ ᱱᱚᱣᱟ ᱫᱚ ᱥᱟᱱᱛᱟᱲ ᱠᱚᱣᱟᱜ ᱫᱷᱚᱨᱚᱢ ᱯᱩᱛᱷᱤ ᱥᱮ ᱠᱷᱮᱨᱣᱟᱞ ᱠᱚᱣᱟᱜ ᱫᱷᱚᱨᱚᱢ ᱯᱩᱛᱷᱤ ᱥᱮ ᱟᱹᱫᱤᱵᱟᱹᱥᱤ ᱠᱚᱣᱟᱜ ᱫᱷᱚᱨᱚᱢ ᱯᱩᱛᱷᱤ, ᱵᱟᱹᱱᱩᱜᱼᱟ᱾ ᱢᱮᱱᱠᱷᱟᱱ 1897 ᱥᱟᱞ ᱨᱮ ᱚᱞ ᱠᱟᱫᱟᱭ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ, ᱢᱟᱱᱮ ᱠᱷᱮᱨᱣᱟᱞ ᱠᱚᱣᱟᱜ, ᱠᱷᱮᱨᱣᱟᱞ ᱵᱚᱝᱥᱚ ᱠᱚᱣᱟᱜ ᱫᱷᱚᱨᱚᱢ ᱯᱩᱛᱷᱤ ᱯᱩᱥᱴᱟᱹᱣ ᱥᱟᱺᱦᱤᱡ ᱚᱞ ᱦᱚᱴᱚ ᱠᱟᱫᱟ᱾ ᱚᱱᱟ ᱨᱮ ᱧᱮᱞ ᱢᱮ, ᱵᱷᱤᱛᱨᱤ ᱨᱮ 257 ᱯᱨᱤᱥᱴᱷᱟ ᱨᱮ ᱚᱞ ᱢᱮᱱᱟᱜᱼᱟ ᱡᱮ ᱩᱱ ᱡᱚᱠᱷᱮᱡ ᱫᱚ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱛᱟᱦᱮᱸ ᱠᱟᱱᱟ᱾ ᱱᱚᱜᱼᱚ ᱱᱚᱝᱠᱟ ᱯᱩᱥᱴᱟᱹᱣ ᱚᱞ ᱠᱟᱱᱟ᱾ ᱚᱱᱟ ᱯᱨᱤᱥᱴᱷᱟ ᱨᱮ ᱟᱢ ᱧᱮᱞ ᱢᱮ ᱜᱚᱢᱠᱮ, ᱩᱱᱠᱩ ᱜᱩᱨᱩ ᱠᱚ ᱡᱟᱦᱟᱸᱭ ᱠᱚᱠᱚ, ᱩᱱᱠᱩ ᱡᱟᱦᱟᱸᱭ ᱞᱮᱠᱷᱚᱠ ᱠᱚᱠᱚ ᱩᱭᱦᱟᱹᱨ ᱞᱮᱫ ᱛᱟᱦᱮᱸᱫᱼᱟ, ᱟᱹᱰᱤ ᱢᱟᱲᱟᱝ ᱨᱮᱜᱮ ᱥᱟᱹᱨᱤ ᱫᱷᱚᱨᱚᱢ ᱠᱟᱛᱷᱟ ᱫᱚ ᱟᱵᱚ ᱛᱟᱞᱟᱨᱮ ᱦᱮᱡ ᱟᱠᱟᱱᱟ᱾ ᱢᱮᱱᱠᱷᱟᱱ ᱟᱯᱮ ᱱᱚᱣᱟ 1897 ᱢᱟᱲᱟᱝ ᱚᱠᱟ ᱴᱷᱮᱱ ᱦᱚᱸ ᱞᱤᱠᱷᱤᱛᱚ ᱵᱷᱟᱵᱽ ᱛᱮ ᱵᱟᱝ ᱵᱚᱱ ᱩᱫᱩᱜ ᱫᱟᱲᱮᱭᱟᱜᱼᱟ ᱡᱮ ᱥᱟᱨᱱᱟ ᱫᱷᱚᱨᱚᱢ ᱨᱮᱱᱟᱜ ᱩᱞᱞᱮᱠᱷ ᱢᱮᱱᱟᱜᱼᱟ᱾ ᱟᱫᱚ ᱱᱚᱣᱟ ᱠᱚ ᱞᱟᱹᱭ ᱠᱟᱛᱮ ᱟᱢ ᱜᱚᱢᱠᱮ ᱚᱱᱟ ᱛᱮᱞᱟ ᱛᱟᱵᱚᱱ ᱢᱮ, ᱡᱩᱫᱤ ᱡᱟᱦᱟᱸ ᱨᱮ ᱚᱞ ᱢᱮᱱᱟᱜ ᱠᱷᱟᱱ ᱞᱟᱹᱭ ᱛᱟᱵᱚᱱ ᱢᱮ ᱢᱟ᱾ ᱦᱮᱸ, ᱟᱨ ᱱᱟᱥᱮᱱᱟᱜ, ᱟᱨ ᱚᱸᱰᱮ ᱱᱟᱥᱮᱱᱟᱜ ᱤᱧᱟᱹᱜ ᱢᱮᱱ ᱨᱮ ᱱᱟᱥᱮᱱᱟᱜ ᱤᱭᱟᱹ ᱦᱮᱱᱟᱜᱼᱟ᱾ ᱨᱚᱜᱷᱩᱱᱟᱛᱷ ᱢᱩᱨᱢᱩ ᱛᱮᱦᱮᱧ ᱟᱵᱚ, ᱨᱚᱜᱷᱩᱱᱟᱛᱷ ᱢᱩᱨᱢᱩ ᱡᱩᱫᱤ ᱵᱟᱧᱪᱟᱣ ᱛᱟᱦᱮᱸ ᱠᱚᱜᱼᱟ, ᱟᱵᱚ ᱥᱟᱱᱛᱟᱲ ᱧᱮᱞᱛᱮ ᱫᱚᱢᱮᱭ ᱞᱟᱸᱫᱟ ᱠᱮᱭᱟ᱾ ᱟᱵᱚ ᱡᱟᱦᱟᱸᱭ ᱥᱟᱱᱛᱟᱲ ᱠᱚ ᱩᱱᱤ ᱠᱷᱟᱞ ᱠᱟᱛᱮ ᱡᱟᱦᱟᱸ ᱠᱚᱵᱚᱱ ᱠᱟᱹᱢᱤᱭᱮᱫᱟ, ᱱᱚᱣᱟ ᱧᱮᱞᱛᱮ ᱨᱚᱜᱷᱩᱱᱟᱛᱷ ᱢᱩᱨᱢᱩᱭ ᱛᱟᱦᱮᱱ ᱠᱷᱟᱡ ᱫᱚ ᱛᱮᱦᱮᱧ ᱫᱚᱢᱮᱭ ᱞᱟᱸᱫᱟ ᱠᱮᱭᱟ, ᱢᱮᱱᱫᱟ, "ᱤᱧ ᱥᱟᱱᱛᱟᱲ ᱠᱚ ᱞᱟᱹᱜᱤᱫ ᱥᱠᱨᱤᱯᱴ ᱵᱮᱱᱟᱣ ᱨᱮ ᱪᱮᱫ ᱤᱧ ᱵᱷᱩᱞ ᱟᱠᱟᱫᱟ?" ᱚᱱᱟᱭ ᱢᱮᱱ ᱠᱮᱭᱟ ᱱᱤᱛᱚᱜ᱾ ᱱᱤᱭᱟᱹ ᱜᱮ ᱪᱤᱱᱛᱟᱹ ᱵᱷᱟᱵᱽᱱᱟ, ᱡᱚᱛᱚ ᱦᱚᱲ ᱜᱮ ᱪᱤᱱᱛᱟᱹ ᱵᱷᱟᱵᱽᱱᱟ ᱞᱟᱜᱟᱜᱼᱟ᱾ ᱟᱵᱚ ᱡᱮ ᱢᱤᱫᱴᱟᱝ ᱟᱹᱲᱟᱹ, ᱩᱱᱤᱭᱟᱜ ᱟᱹᱲᱟᱹ ᱛᱮᱫ ᱵᱚᱱ ᱵᱤᱠᱨᱤᱛᱤᱭᱮᱫ ᱛᱟᱭᱟ, ᱩᱱᱤᱭᱟᱜ ᱟᱹᱲᱟᱹ ᱵᱚᱱ ᱮᱴᱟᱜ ᱵᱚᱱ ᱤᱭᱟᱹᱭᱮᱫ ᱛᱟᱭᱟ, ᱵᱮᱠᱠᱷᱟᱭᱮᱫ ᱛᱟᱭᱟ, ᱚᱱᱟ ᱠᱚᱫᱚ ᱠᱤᱱᱛᱩ ᱟᱵᱚᱣᱟᱜ ᱜᱩᱨᱩ ᱜᱚᱢᱠᱮ ᱚᱯᱚᱢᱟᱱ ᱥᱚᱨᱩᱯ ᱱᱚᱣᱟ ᱫᱚ ᱢᱤᱫᱴᱟᱝ᱾ ᱟᱪᱪᱷᱟ, ᱵᱟᱝ ᱜᱚᱢᱠᱮ, ᱩᱱᱤ ᱛᱮᱞᱟᱭ ᱮᱢ ᱦᱚᱪᱚᱱᱤᱡ ᱥᱮ ᱟᱫᱚ᱾ ᱱᱤᱥᱟᱠᱚᱨ ᱵᱟᱹᱵᱩ, ᱛᱮᱞᱟ ᱮᱢ ᱦᱚᱪᱚᱣᱟᱭ ᱢᱮ᱾ ᱦᱮᱸ ᱛᱚ ᱢᱟ᱾ ᱦᱳᱭ᱾ ᱟᱫᱚ ᱡᱟᱦᱟᱸ ᱞᱮᱠᱟ ᱟᱯᱮ ᱯᱮ ᱞᱟᱹᱭᱟ 1871 ᱥᱮ 71 ᱥᱟᱞ ᱨᱮ ᱟᱯᱮ ᱫᱚ ᱥᱟᱹᱨᱤ ᱫᱷᱚᱨᱚᱢ ᱠᱚᱞᱚᱝᱠᱚ ᱯᱮ ᱧᱟᱢ ᱠᱟᱜᱼᱟ᱾ ᱟᱫᱚ ᱵᱟᱝ, ᱵᱷᱩᱞ, ᱵᱷᱩᱞ, ᱦᱟᱯᱮᱧ ᱠᱮᱪᱮᱫ ᱢᱮᱭᱟ ᱜᱚᱢᱠᱮ, ᱱᱚᱜᱼᱚ ᱱᱟ ᱜᱮᱛᱚ ᱵᱷᱩᱞ ᱮᱢ ᱨᱚᱲ ᱮᱫᱟ᱾ ᱤᱧ ᱫᱚᱧ ᱠᱮᱪᱮᱫ ᱢᱮᱭᱟ ᱟᱫᱚ᱾ ᱟᱫᱚᱧ ᱠᱮᱪᱮᱫ ᱢᱮᱭᱟ, ᱵᱷᱩᱞ ᱡᱚᱠᱷᱚᱱ ᱯᱮ ᱨᱚᱲᱟ ᱠᱮᱪᱮᱫ ᱦᱩᱭᱩᱜᱼᱟ, ᱚᱱᱟ ᱫᱚ ᱵᱷᱩᱞ ᱠᱟᱛᱷᱟᱢ ᱨᱚᱲᱮᱫ ᱫᱚ᱾ ᱟᱞᱮ ᱫᱚ ᱛᱤᱥ ᱨᱮᱦᱚᱸ ᱵᱟᱞᱮ ᱧᱟᱢ ᱠᱟᱫᱟ 1871 ᱨᱮ ᱠᱚᱞᱚᱢ ᱠᱳᱰ᱾ ᱟᱞᱮ ᱫᱚᱞᱮ ᱞᱟᱹᱭ ᱠᱮᱫᱟ ᱥᱮ 1871 ᱨᱮ ᱟᱵᱚ ᱦᱚᱸᱠᱚ ᱞᱮᱠᱷᱟ ᱞᱮᱫ ᱵᱚᱱᱟ ᱥᱟᱹᱨᱤ ᱫᱷᱚᱨᱚᱢ ᱨᱮ᱾ ᱞᱮᱠᱷᱟᱧ ᱞᱟᱹᱭ ᱠᱮᱫᱟ, ᱞᱮᱠᱷᱟ᱾ ᱦᱮᱸ, ᱴᱷᱤᱠ ᱜᱮᱭᱟ, ᱡᱟᱦᱟᱸ ᱜᱮ ᱦᱩᱭᱩᱜ, ᱚᱱᱟᱜᱤᱧ ᱞᱟᱹᱭᱮᱜᱼᱟ᱾ ᱛᱟᱦᱞᱮ 1871 ᱥᱟᱞ ᱨᱮ ᱠᱤ ᱟᱵᱚ ᱛᱤᱥᱚᱜ ᱥᱚᱝᱵᱤᱫᱷᱟᱱ ᱵᱮᱱᱟᱣ ᱮᱱᱟ? 1951 ᱢᱟᱹᱥᱤᱭᱟᱹ ᱠᱷᱚᱱ ᱟᱵᱚ ᱫᱚ ᱵᱷᱟᱨᱚᱛ ᱫᱤᱥᱚᱢ ᱨᱮ ᱢᱟᱱᱮ ᱠᱚ ᱞᱮᱠᱷᱟ ᱠᱮᱫ ᱵᱚᱱᱟ, ᱥᱮᱱᱥᱟᱥ ᱞᱮᱠᱟ ᱛᱮᱫᱚ᱾ ᱟᱨ ᱟᱹᱵᱤᱱ ᱵᱤᱱ ᱞᱟᱹᱭᱟ 1871᱾ ᱟᱪᱪᱷᱟ, ᱞᱮᱠᱷᱟ ᱛᱤᱥ ᱠᱷᱚᱱ ᱮᱦᱚᱵ ᱟᱠᱟᱱᱟ ᱵᱟᱰᱟᱭᱟᱢ ᱠᱤ ᱜᱚᱝᱠᱮ? ᱟᱸᱡᱚᱢ ᱢᱮ, ᱤᱧ ᱫᱚ ᱞᱮᱠᱷᱟ ᱢᱮᱠᱷᱟ ᱥᱮᱫ ᱫᱚ ᱵᱟᱹᱧ ᱪᱟᱞᱟᱜ ᱠᱟᱱᱟ᱾ ᱞᱮᱠᱷᱟ ᱥᱮᱫ ᱫᱚ ᱟᱞᱚᱯᱮ ᱪᱟᱞᱟᱜᱼᱟ᱾ ᱤᱧ ᱫᱚ ᱞᱮᱠᱷᱟ ᱢᱮᱠᱷᱟ ᱫᱚ ᱵᱟᱫ ᱫᱮ, ᱥᱟᱞᱟ ᱞᱮᱠᱷᱟ ᱢᱮᱠᱷᱟ ᱚᱠᱟ ᱥᱮᱫ ᱪᱟᱞᱟᱜ ᱵᱟᱝ, ᱵᱟᱝ, ᱞᱮᱠᱷᱟ ᱛᱚ ᱵᱟᱭ ᱵᱟᱰᱟᱭᱟ ᱛᱤᱥ ᱠᱷᱚᱱ ᱮᱦᱚᱵ ᱠᱟᱱᱟ᱾ ᱵᱷᱟᱨᱚᱛ ᱥᱟᱫᱷᱤᱱ ᱢᱟᱲᱟᱝ ᱠᱷᱚᱱ ᱞᱮᱠᱷᱟ ᱫᱚᱠᱚ ᱞᱮᱠᱷᱟ ᱟᱠᱟᱫ ᱵᱚᱱᱟ ᱵᱨᱤᱴᱤᱥ ᱥᱚᱨᱠᱟᱨ᱾ ᱵᱨᱤᱴᱤᱥ ᱥᱚᱨᱠᱟᱨᱮ ᱞᱮᱠᱷᱟ ᱟᱠᱟᱫ ᱵᱚᱱᱟ, ᱟᱭᱢᱟ ᱡᱟᱭᱜᱟ ᱨᱮ ᱟᱭᱢᱟ ᱨᱚᱠᱚᱢᱮ ᱞᱟᱹᱭ ᱠᱮᱫᱟ᱾ ᱟᱸᱡᱚᱢ ᱯᱮ, ᱴᱨᱟᱭᱵᱮᱞ ᱮ ᱞᱟᱹᱭ ᱟᱠᱟᱫ ᱵᱚᱱᱟ, ᱮᱵᱳᱨᱤᱡᱤᱱᱟᱞ ᱮ ᱞᱟᱹᱭ ᱟᱠᱟᱫ ᱵᱚᱱᱟ, ᱦᱮᱸ, ᱯᱷᱚᱨᱮᱥᱴ ᱴᱨᱟᱭᱤᱵ ᱮ ᱞᱟᱹᱭ ᱟᱠᱟᱫ ᱵᱚᱱᱟ, ᱟᱭᱢᱟ ᱡᱟᱭᱜᱟ ᱨᱮ ᱟᱭᱢᱟ ᱨᱚᱠᱚᱢᱮ ᱞᱟᱹᱭ ᱠᱮᱫᱟ, ᱢᱮᱱᱠᱷᱟᱱ ᱢᱤᱫᱴᱟᱝ ᱡᱟᱭᱜᱟ ᱨᱮ, ᱦᱮᱸ? ᱚᱸᱰᱮ ᱫᱚ ᱚᱠᱟᱨᱮ ᱥᱟᱹᱨᱤ ᱫᱷᱚᱨᱚᱢ ᱛᱟᱦᱮᱸ ᱠᱟᱱᱟ? ᱚᱠᱟᱨᱮ? 1961 ᱥᱟᱞ ᱨᱮ ᱧᱮᱞ ᱢᱮ ᱜᱚᱝᱠᱮ᱾ ᱦᱮᱸ᱾ ᱜᱩᱜᱚᱞ ᱨᱮ ᱥᱟᱨᱪ ᱠᱟᱛᱮ ᱧᱮᱞ ᱟᱠᱟᱫ᱾ ᱟᱪᱪᱷᱟ, ᱟᱨ ᱱᱚᱛᱷᱤ ᱵᱤᱱ ᱧᱟᱢ ᱟᱠᱟᱫᱟ, ᱱᱚᱛᱷᱤ? ᱚᱱᱠᱟ ᱤᱧ ᱪᱮᱫ ᱤᱧ ᱞᱟᱹᱭ ᱠᱮᱫᱟ, ᱚᱱᱠᱟᱱᱟᱜ ᱱᱚᱛᱷᱤ ᱢᱮᱱᱟᱜᱼᱟ ᱠᱤ ᱡᱮ ᱥᱟᱨᱱᱟ ᱫᱷᱚᱨᱚᱢ ᱡᱮ ᱩᱞᱞᱮᱠᱷ ᱢᱮᱱᱟᱜᱼᱟ ᱞᱤᱠᱷᱤᱛᱚ ᱵᱷᱟᱵᱛᱮ ᱡᱟᱦᱟᱸ ᱨᱮ, ᱢᱟᱱᱮ 1871, 1897 ᱢᱟᱲᱟᱝ? ᱞᱤᱠᱷᱤᱛᱚ 1897, ᱤᱧ ᱵᱟᱫ ᱠᱤᱫᱤᱧ 1871, 1897 ᱨᱮ, 1897 ᱢᱟᱲᱟᱝ ᱥᱟᱨᱱᱟ ᱫᱷᱚᱨᱚᱢ ᱨᱮᱱᱟᱜ ᱡᱟᱦᱟᱸᱭ ᱜᱮ ᱟᱵᱚᱨᱮᱱ ᱥᱟᱱᱛᱟᱲ ᱦᱳᱠ, ᱢᱩᱰᱟᱹ ᱦᱳᱠ, ᱢᱟᱦᱞᱮ ᱦᱳᱠ, ᱤᱝᱨᱮᱡᱽ ᱦᱳᱠ, ᱫᱤᱠᱩ ᱦᱳᱠ, ᱡᱟᱦᱟᱸ ᱨᱮᱠᱚ ᱚᱞ ᱠᱟᱫᱟ ᱠᱤ ᱥᱟᱨᱱᱟ ᱫᱷᱚᱨᱚᱢ ᱢᱮᱱᱛᱮ? ᱟᱞᱮ ᱫᱚ ᱵᱟᱞᱮ ᱞᱟᱹᱭᱟ, ᱟᱯᱮ ᱯᱮ ᱞᱟᱹᱭᱟ ᱥᱮ᱾ ᱵᱟᱝ, ᱵᱟᱝ, ᱚᱞ ᱠᱟᱫᱟ ᱠᱚ ᱠᱤ? ᱞᱟᱹᱭ ᱢᱮᱥᱮ᱾ ᱵᱤᱵᱮᱫ ᱫᱚ ᱚᱠᱚᱭ ᱛᱮᱭᱨᱤᱭᱮᱫᱟ? ᱟᱨ ᱪᱮᱫ ᱤᱧ ᱞᱟᱹᱭᱫᱟ? ᱟᱨᱮ ᱵᱟᱵᱟ, ᱵᱩᱡᱽ ᱜᱮ ᱵᱟᱢ ᱵᱩᱡᱽ ᱞᱮᱫᱟ᱾ ᱞᱟᱹᱭᱫᱟᱹᱧ, ᱚᱠᱟ ᱨᱮᱦᱚᱸ ᱚᱞ ᱵᱟᱹᱱᱩᱜᱼᱟ ᱥᱟᱨᱱᱟ ᱫᱷᱚᱨᱚᱢ ᱢᱮᱱᱛᱮ᱾ ᱢᱮᱱᱠᱷᱟᱱ ᱦᱟᱯᱮ, ᱦᱟᱯᱮ, 1897 ᱥᱟᱞ ᱨᱮ ᱡᱟᱦᱟᱸᱭ ᱡᱷᱟᱲᱠᱷᱚᱸᱰ ᱨᱤᱱᱤᱡ ᱯᱩᱨᱵᱚ ᱥᱤᱝᱵᱷᱩᱢ ᱠᱟᱹᱲᱣᱟᱹᱠᱚᱴᱟ ᱜᱷᱟᱴᱥᱤᱞᱟᱹ, ᱚᱸᱰᱮ ᱨᱮᱱ ᱡᱟᱦᱟᱸᱭ ᱟᱵᱚᱱᱤᱡ ᱱᱩᱭ ᱢᱟᱹᱡᱷᱤ ᱨᱟᱢᱫᱟᱥ ᱴᱩᱰᱩ ᱨᱟᱹᱥᱠᱟᱹ, ᱩᱱᱤ ᱚᱞ ᱟᱠᱟᱫᱟᱭ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱡᱮ ᱥᱟᱹᱨᱤ ᱫᱷᱚᱨᱚᱢ ᱥᱟᱱᱛᱟᱲ ᱠᱚᱣᱟᱜ ᱛᱟᱦᱮᱸ ᱠᱟᱱᱟ᱾ ᱢᱟ ᱟᱫᱚ ᱞᱟᱹᱭ ᱢᱮ, ᱥᱟᱨᱱᱟ ᱚᱠᱟᱨᱮ ᱛᱟᱦᱮᱸ ᱠᱟᱱᱟ? ᱚᱱᱟ ᱜᱮᱛᱚᱧ ᱞᱟᱹᱭᱟ, ᱟᱯᱮ ᱢᱟ ᱤᱧᱟᱹᱜ ᱠᱟᱛᱷᱟ ᱢᱟ ᱵᱟᱯᱮ ᱟᱸᱡᱚᱢᱟ, ᱵᱟᱯᱮ ᱯᱟᱹᱛᱭᱟᱹᱜᱼᱟ, ᱵᱟᱯᱮ ᱤᱭᱟᱹ᱾ ᱟᱫᱚ ᱞᱟᱹᱭ ᱢᱮ, ᱟᱢ ᱫᱚ ᱡᱩᱠᱛᱤ ᱞᱟᱹᱭ ᱦᱩᱭᱩᱜ ᱛᱟᱢᱟ ᱛᱚ᱾ ᱜᱚᱢᱠᱮ, ᱦᱤᱛᱟᱹᱞ ᱨᱮ ᱚᱠᱟᱨᱮ ᱚᱞ ᱢᱮᱱᱟᱜᱼᱟ ᱟᱵᱚᱣᱟᱜ ᱫᱚ ᱥᱟᱨᱱᱟ ᱫᱷᱚᱨᱚᱢ ᱠᱟᱱᱟ ᱢᱮᱱᱛᱮ? ᱟᱢ ᱫᱚ ᱠᱷᱟᱹᱞᱤ ᱚᱸᱰᱮ ᱢᱤᱫᱴᱟᱝ ᱠᱟᱛᱷᱟ ᱵᱤᱠᱨᱤᱛᱤ ᱠᱟᱛᱮ ᱮᱢ ᱵᱟᱠᱷᱮᱲ ᱮᱫᱟ, ᱟᱵᱚᱣᱟᱜ ᱫᱚ ᱱᱚᱣᱟ ᱠᱟᱱᱟ, ᱨᱚᱜᱷᱩᱱᱟᱛᱷ ᱢᱩᱨᱢᱩᱣᱟᱜ ᱠᱟᱛᱷᱟ ᱵᱤᱠᱨᱤᱛᱤ ᱠᱟᱛᱮ᱾ ᱠᱤᱱᱛᱩ ᱚᱸᱰᱮ ᱮᱠᱫᱚᱢ ᱥᱚᱨᱟᱥᱚᱨᱤ ᱞᱟᱹᱭ ᱢᱮ ᱢᱮᱱᱛᱮ, ᱨᱚᱜᱷᱩᱱᱟᱛᱷ ᱢᱩᱨᱢᱩ ᱱᱚᱰᱮ ᱚᱞ ᱟᱠᱟᱫᱟ ᱢᱮᱱᱛᱮ ᱟᱵᱚᱣᱟᱜ ᱫᱚ ᱥᱟᱨᱱᱟ ᱫᱷᱚᱨᱚᱢ ᱠᱟᱱᱟ ᱢᱮᱱᱛᱮ, ᱚᱱᱟ ᱞᱟᱹᱭ ᱢᱮ᱾ ᱚᱞ ᱟᱠᱟᱫ ᱜᱮ ᱞᱟᱹᱭᱟ ᱥᱮ, ᱟᱹᱵᱤᱱ ᱫᱚ ᱵᱷᱤᱢᱨᱟᱣ ᱢᱩᱨᱢᱩᱣᱟᱜ ᱢᱟᱱᱮ ᱥᱯᱤᱪ ᱫᱚ ᱵᱟᱹᱵᱤᱱ ᱟᱸᱡᱚᱢ ᱟᱠᱟᱫ? ᱟᱨᱮ, ᱥᱯᱤᱪ ᱫᱚ ᱵᱷᱤᱢᱨᱟᱣ, ᱟᱸᱡᱚᱢ ᱢᱮ, ᱚᱠᱚᱭᱟᱜ ᱜᱩᱨᱩ ᱜᱚᱢᱠᱮᱭᱟᱜ ᱠᱟᱛᱷᱟ ᱨᱮᱢ ᱪᱟᱞᱟᱜ ᱠᱟᱱᱟ ᱥᱮ ᱵᱷᱤᱢᱨᱟᱣ ᱨᱮᱢ ᱪᱟᱞᱟᱜ ᱠᱟᱱᱟ? ᱵᱷᱤᱢᱨᱟᱣ ᱫᱚ ᱜᱩᱨᱩ ᱜᱚᱢᱠᱮ ᱜᱚᱲᱚᱢ ᱛᱮᱫ ᱠᱚᱲᱟ ᱠᱟᱱᱟᱭ᱾ ᱵᱷᱤᱢᱨᱟᱣ ᱪᱮᱫ ᱮ ᱚᱞ ᱫᱟ, ᱚᱱᱟ ᱫᱚ ᱫᱤᱥᱚᱢ ᱦᱚᱲ ᱵᱟᱝ ᱠᱚ ᱧᱮᱞᱟ᱾ ᱜᱩᱨᱩ ᱜᱚᱢᱠᱮ ᱪᱮᱫ ᱮ ᱞᱟᱹᱭ ᱠᱮᱫᱟ, ᱚᱱᱟ ᱨᱮᱱᱟᱜ ᱯᱨᱚᱢᱟᱱᱮᱢ ᱮᱢ ᱫᱟᱲᱮᱭᱟᱜᱼᱟ ᱠᱤ? ᱚᱱᱟ ᱜᱮᱛᱚᱧ ᱞᱟᱹᱭᱟ, ᱟᱯᱮ ᱫᱚ ᱢᱟᱱᱮ ᱦᱤᱛᱟᱹᱞ ᱫᱚ ᱵᱟᱯᱮ ᱯᱟᱲᱦᱟᱣ ᱟᱠᱟᱫ, ᱪᱮᱛᱟᱱ ᱪᱮᱛᱟᱱ ᱫᱟᱬᱟ ᱵᱟᱲᱟ ᱠᱟᱛᱮ ᱟᱯᱮ ᱫᱚᱯᱮ ᱞᱟᱹᱭᱮᱜᱼᱟ ᱱᱚᱣᱟ ᱫᱚ ᱵᱟᱭ ᱚᱞ ᱟᱠᱟᱫ, ᱜᱩᱨᱩ ᱜᱚᱢᱠᱮ ᱫᱚ ᱥᱟᱨᱱᱟ ᱠᱟᱛᱷᱟ ᱫᱚ ᱵᱟᱭ ᱞᱟᱹᱭ ᱟᱠᱟᱫ᱾ ᱟᱨᱮ ᱵᱟᱵᱟ, ᱛᱤᱱᱟᱹᱜ ᱥᱟᱠᱟᱢ ᱨᱮ ᱢᱮᱱᱟᱜᱼᱟ ᱚᱱᱟ ᱞᱟᱹᱭ ᱢᱮ ᱜᱚᱢᱠᱮ, ᱛᱤᱱᱟᱹᱜ ᱱᱚᱢᱵᱚᱨ ᱥᱟᱠᱟᱢ ᱨᱮ ᱢᱮᱱᱟᱜᱼᱟ? ᱟᱞᱮ ᱞᱮ ᱯᱟᱲᱦᱟᱣᱟ, ᱛᱚᱵᱮ ᱠᱷᱟᱱ ᱞᱮ ᱯᱟᱲᱦᱟᱣᱟ᱾ ᱛᱤᱱᱟᱹᱜ ᱱᱚᱢᱵᱚᱨ ᱥᱟᱠᱟᱢ ᱨᱮ ᱢᱮᱱᱟᱜᱼᱟ ᱚᱱᱟ ᱞᱟᱹᱭ ᱟᱨ ᱥᱚᱫᱚᱨ ᱢᱮ᱾ ᱦᱟᱯᱮ, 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 ᱜᱩᱨᱩ ᱜᱚᱢᱠᱮ ᱫᱚ, ᱜᱩᱨᱩ ᱜᱚᱢᱠᱮ ᱠᱷᱟᱱ ᱫᱚ ᱫᱷᱚᱨᱚᱢ ᱫᱚ ᱵᱟᱵᱚᱱ ᱯᱟᱸᱡᱟᱭᱮᱫ ᱫᱚ ᱟᱵᱚ ᱫᱚ᱾ ᱜᱩᱨᱩ ᱜᱚᱢᱠᱮ ᱥᱟᱱᱛᱟᱲ ᱪᱮᱛᱟᱱ ᱨᱮ ᱡᱟᱦᱟᱸ ᱮᱱᱮᱢ ᱮᱢ ᱠᱟᱫᱟᱭ, ᱱᱚᱣᱟ ᱫᱚ ᱚᱥᱤᱠᱟᱹᱨ ᱨᱮᱱᱟᱜ ᱠᱟᱹᱴᱤᱡ ᱪᱟᱞᱟᱝ ᱦᱚᱸ ᱵᱟᱝ᱾ ᱢᱮᱱᱠᱷᱟᱱ ᱜᱩᱨᱩ ᱜᱚᱢᱠᱮ ᱫᱚ ᱟᱵᱚ ᱴᱷᱮᱱ ᱫᱚ ᱫᱷᱚᱨᱚᱢ ᱠᱟᱛᱷᱟ ᱥᱮ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱚᱠᱟ ᱦᱚᱸ ᱵᱟᱭ ᱞᱟᱹᱭ ᱠᱮᱫᱟ᱾ ᱟᱞᱮ ᱦᱚᱸ ᱵᱟᱞᱮ ᱞᱟᱹᱭ ᱫᱚ ᱥᱟᱹᱨᱤ ᱫᱷᱚᱨᱚᱢ ᱠᱟᱛᱷᱟᱭ ᱞᱟᱹᱭ ᱠᱮᱫᱟ ᱜᱩᱨᱩ ᱜᱚᱢᱠᱮ᱾ ᱢᱮᱱᱠᱷᱟᱱ ᱜᱩᱨᱩ ᱜᱚᱢᱠᱮ ᱫᱚ ᱱᱚᱣᱟᱭ ᱞᱟᱹᱭ ᱠᱮᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱢᱟᱱᱮ ᱚᱞ ᱡᱷᱚᱛᱚ ᱜᱮ ᱢᱮᱱᱟᱜ ᱛᱟᱢᱟ ᱟᱢᱟᱜ, ᱢᱮᱱᱠᱷᱟᱱ ᱪᱮᱫ ᱫᱷᱚᱨᱚᱢ, ᱚᱠᱚᱭᱟᱜ ᱚᱞ ᱢᱮᱱᱟᱜ ᱛᱟᱭᱟ? ᱥᱟᱱᱛᱟᱲᱟᱜ ᱚᱞ ᱢᱮᱱᱟᱜ ᱛᱟᱭᱟ᱾ ᱚᱠᱚᱭᱟᱜ ᱞᱟᱠᱪᱟᱨ ᱢᱮᱱᱟᱜ ᱛᱟᱭᱟ? ᱥᱟᱱᱛᱟᱲᱟᱜ ᱞᱟᱠᱪᱟᱨ᱾ ᱚᱠᱚᱭᱟᱜ ᱫᱷᱚᱨᱚᱢ? ᱥᱟᱱᱛᱟᱲᱟᱜ᱾ ᱢᱮᱱᱠᱷᱟᱱ ᱥᱟᱱᱛᱟᱲᱟᱜ ᱡᱚᱠᱷᱚᱱ ᱫᱷᱚᱨᱚᱢ, ᱛᱟᱦᱞᱮ ᱥᱟᱱᱛᱟᱲᱟᱜ ᱵᱚᱱ ᱯᱟᱸᱡᱟ ᱞᱮᱠᱷᱟᱱ ᱜᱮᱛᱚ ᱜᱟᱱᱚᱜᱼᱟ᱾ ᱮᱠᱮᱱ ᱥᱟᱱᱛᱟᱲᱟᱜ ᱡᱩᱫᱤ ᱥᱟᱨᱱᱟ ᱠᱚ ᱞᱟᱹᱭ ᱠᱮᱭᱟ, ᱛᱟᱣ ᱨᱮᱦᱚᱸ ᱵᱟᱛᱟᱣ ᱜᱟᱱ ᱠᱚᱜᱼᱟ᱾ ᱢᱮᱱᱠᱷᱟᱱ ᱮᱠᱮᱱ ᱥᱟᱱᱛᱟᱲ ᱦᱚᱸᱛᱚ ᱵᱟᱝ ᱯᱮ ᱞᱟᱹᱭ ᱮᱫᱟ᱾ ᱢᱩᱰᱟᱹ ᱠᱚᱠᱚ ᱞᱟᱹᱭ ᱮᱫᱟ, ᱞᱟᱲᱠᱟ ᱠᱚᱠᱚ ᱞᱟᱹᱭ ᱮᱫᱟ, ᱩᱨᱟᱹᱝ ᱠᱚᱠᱚ ᱞᱟᱹᱭ ᱮᱫᱟ, ᱮᱴᱟᱜ ᱠᱚ, ᱢᱟᱱᱮ ᱱᱤᱛᱚᱜ ᱢᱟ ᱠᱩᱲᱵᱤ ᱠᱚᱦᱚᱸ ᱠᱚ ᱞᱟᱹᱭ ᱮᱫᱟ᱾ ᱵᱟᱝ ᱜᱚᱢᱠᱮ, ᱤᱧ ᱫᱚ ᱚᱸᱰᱮ ᱦᱚᱸ ᱵᱟᱹᱧ ᱪᱟᱞᱟᱜ ᱠᱟᱱᱟ᱾ ᱤᱧ ᱫᱚ ᱱᱚᱸᱰᱮᱧ ᱢᱮᱱᱫᱟ, ᱨᱚᱜᱷᱩᱱᱟᱛᱷ ᱢᱩᱨᱢᱩ ᱚᱠᱟᱴᱟᱜ ᱛᱤᱱᱟᱹᱜ ᱱᱚᱢᱵᱚᱨ ᱥᱟᱠᱟᱢ ᱨᱮ ᱚᱞ ᱟᱠᱟᱫᱟ ᱢᱮᱱᱛᱮ ᱟᱵᱚᱣᱟᱜ ᱥᱟᱱᱛᱟᱲᱟᱜ ᱫᱚ ᱥᱟᱨᱱᱟ ᱫᱷᱚᱨᱚᱢ ᱠᱟᱱᱟ ᱢᱮᱱᱛᱮ, ᱚᱱᱟ ᱱᱟᱥᱮᱱᱟᱜ ᱯᱩᱥᱴᱟᱹᱣ ᱥᱟᱺᱦᱤᱡ ᱞᱟᱹᱭ ᱜᱚᱫ ᱠᱟᱛᱟ ᱵᱚᱱ ᱯᱮᱥᱮ᱾ ᱱᱤᱱᱟᱹᱜ ᱱᱚᱢᱵᱚᱨ ᱥᱟᱠᱟᱢ ᱨᱮ ᱚᱞ ᱢᱮᱱᱟᱜᱼᱟ᱾ ᱟᱞᱮ ᱵᱟᱝᱞᱮ ᱯᱟᱲᱦᱟᱣ ᱠᱟᱫᱟ, ᱪᱮᱛᱟᱱ ᱪᱮᱛᱟᱱ ᱞᱮ ᱧᱮᱞ ᱠᱟᱜ ᱠᱷᱟᱡ ᱜᱟᱹᱦᱤᱨ ᱧᱚᱜ ᱠᱟᱛᱮ ᱞᱮ ᱧᱮᱞᱟ ᱱᱟᱥᱮᱱᱟᱜ᱾ ᱟᱫᱚ ᱧᱮᱞ ᱯᱮ ᱮᱱᱛᱮ, ᱧᱮᱞ ᱠᱟᱛᱮ ᱞᱟᱹᱭ ᱯᱮ᱾ ᱟᱨᱮ ᱟᱢ ᱜᱮ ᱞᱟᱹᱭ ᱟᱞᱮ ᱢᱮ᱾ ᱟᱯᱮ ᱯᱮ ᱧᱮᱞ ᱟᱠᱟᱫᱟ, ᱟᱯᱮ ᱞᱟᱹᱭ ᱯᱮ ᱢᱮᱱᱛᱮ ᱱᱤᱱᱟᱹᱜ ᱱᱚᱢᱵᱚᱨ ᱥᱟᱠᱟᱢ ᱨᱮ ᱟᱞᱮ ᱫᱚᱞᱮ ᱞᱟᱹᱭ ᱟᱯᱮᱭᱟ ᱢᱮᱱᱛᱮ ᱥᱟᱹᱨᱤ ᱫᱷᱚᱨᱚᱢ ᱟᱵᱚᱣᱟᱜ ᱥᱟᱱᱛᱟᱲ 1897 ᱥᱟᱞ ᱨᱮ ᱥᱟᱹᱨᱤ ᱫᱷᱚᱨᱚᱢ, ᱜᱩᱨᱩ ᱵᱟᱵᱟ ᱡᱟᱦᱟᱸᱭ ᱱᱩᱭ ᱤᱭᱟᱹ ᱵᱚᱱ ᱢᱮᱛᱟᱭ ᱠᱟᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱞ ᱢᱮᱱᱟᱜᱼᱟ, ᱱᱤᱱᱟᱹᱜ ᱱᱚᱢᱵᱚᱨ ᱥᱟᱠᱟᱢ ᱨᱮ ᱮᱠᱫᱚᱢ ᱯᱩᱥᱴᱟᱹᱣ ᱛᱮ ᱞᱟᱹᱭ ᱟᱯᱮᱭᱟ᱾ 257 ᱯᱨᱤᱥᱴᱷᱟ ᱨᱮ ᱚᱞ ᱢᱮᱱᱟᱜᱼᱟ᱾ ᱦᱤᱛᱟᱹᱞ ᱫᱷᱚᱨᱚᱢ, ᱦᱮᱸ? ᱛᱤᱱᱟᱹᱜ ᱨᱮ? ᱟᱵᱚ ᱥᱟᱹᱨᱤ ᱫᱷᱚᱨᱚᱢ ᱠᱟᱛᱷᱟ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ 257 ᱯᱟᱛᱟ ᱨᱮ ᱚᱞ ᱢᱮᱱᱟᱜᱼᱟ᱾ ᱢᱟ, ᱟᱨ ᱦᱤᱛᱟᱹᱞ ᱫᱷᱚᱨᱚᱢ, ᱦᱤᱛᱟᱹᱞ ᱥᱮ ᱜᱩᱨᱩ ᱜᱚᱢᱠᱮᱭᱟᱜ ᱚᱞ ᱚᱠᱟ ᱛᱤᱱᱟᱹᱜ ᱱᱚᱢᱵᱚᱨ ᱥᱟᱠᱟᱢ ᱨᱮ ᱢᱮᱱᱟᱜᱼᱟ, ᱚᱱᱟ ᱱᱟᱥᱮᱱᱟᱜ ᱞᱟᱹᱭ ᱟᱞᱮ ᱯᱮ, ᱟᱞᱮ ᱦᱚᱸᱞᱮ ᱧᱮᱞᱟ᱾ ᱦᱳᱭ᱾ ᱦᱟᱯᱮ, ᱤᱧ ᱴᱷᱮᱱ ᱢᱟᱨᱮ ᱦᱤᱛᱟᱹᱞ ᱯᱚᱛᱚᱵ ᱢᱮᱱᱟᱜᱼᱟ, ᱜᱚᱢᱠᱮ᱾ ᱵᱟᱵᱟ, ᱞᱟᱹᱭ ᱯᱮ ᱥᱮ ᱜᱚᱢᱠᱮ, ᱛᱤᱱᱟᱹᱜ ᱱᱚᱢᱵᱚᱨ ᱥᱟᱠᱟᱢ ᱨᱮ ᱢᱮᱱᱟᱜᱼᱟ? ᱢᱮᱱᱟᱜᱼᱟ ᱜᱚᱢᱠᱮ, ᱯᱨᱚᱛᱷᱚᱢ ᱨᱮᱜᱮ᱾ ᱚᱱᱟ ᱵᱷᱤᱛᱤᱨ ᱨᱮᱦᱚᱸ ᱚᱞ ᱵᱟᱹᱱᱩᱜᱼᱟ ᱢᱮᱱᱛᱮ, ᱥᱟᱱᱛᱟᱲᱟᱜ ᱫᱚ ᱥᱟᱨᱱᱟ ᱫᱷᱚᱨᱚᱢ ᱯᱩᱛᱷᱤ, ᱥᱟᱨᱱᱟ ᱫᱷᱚᱨᱚᱢ ᱠᱟᱱᱟ ᱢᱮᱱᱛᱮ᱾ ᱚᱱᱟ ᱫᱚ ᱢᱮᱱᱟᱜᱼᱟ? ᱟᱯᱮ ᱵᱷᱟᱹᱜᱤ ᱴᱷᱤᱠ ᱯᱮ ᱵᱟᱲᱟᱭ ᱟᱠᱟᱜᱼᱟ᱾ ᱟᱨ ᱵᱟᱲᱟᱭ ᱫᱚ ᱜᱚᱢᱠᱮ, ᱞᱟᱹᱭ ᱢᱮ ᱛᱚ ᱛᱤᱱᱟᱹᱜ ᱱᱚᱢᱵᱚᱨ ᱨᱮ ᱢᱮᱱᱟᱜᱼᱟ? ᱚᱱᱟ ᱜᱮᱛᱚᱧ ᱞᱟᱹᱭᱮᱜᱼᱟ, ᱟᱯᱮ ᱫᱚ ᱢᱟᱱᱮ ᱞᱟᱹᱭ ᱛᱮᱫᱚ ᱵᱟᱯᱮ ᱯᱟᱹᱛᱭᱟᱹᱜᱼᱟ᱾ ᱟᱨ ᱤᱧ ᱜᱮ ᱟᱨᱮ ᱵᱟᱵᱟ, ᱟᱞᱮ ᱞᱮ ᱯᱟᱸᱡᱟᱭᱟ, ᱟᱞᱮ ᱞᱮ ᱵᱳᱭ ᱢᱮᱱᱟᱜᱼᱟ ᱱᱤᱛᱚᱜ, ᱛᱟᱦᱞᱮ ᱠᱷᱟᱱ ᱞᱮ ᱯᱟᱸᱡᱟᱭᱟ ᱤᱱᱟᱹ ᱱᱚᱢᱵᱚᱨ, ᱤᱱᱟᱹ ᱱᱚᱢᱵᱚᱨ ᱟᱞᱮ ᱞᱮ ᱯᱟᱸᱡᱟᱭᱟ, ᱡᱩᱛ ᱚᱠᱚᱡ ᱛᱮᱞᱮ ᱧᱮᱞᱟ᱾ ᱟᱞᱮ ᱦᱚᱸᱛᱚ ᱵᱟᱲᱟᱭ ᱨᱮᱱᱟᱜ ᱥᱟᱱᱟ ᱢᱮᱱᱟᱜ ᱛᱟᱞᱮᱭᱟ᱾ ᱦᱮᱸ, ᱤᱱᱟᱹ ᱱᱚᱢᱵᱚᱨ ᱥᱟᱠᱟᱢ ᱨᱮ ᱮᱠᱫᱚᱢ ᱡᱩᱛ ᱚᱠᱚᱡ ᱛᱮᱞᱮ ᱯᱟᱸᱡᱟᱭᱟ᱾ ᱡᱩᱫᱤ ᱟᱞᱮ ᱯᱮ ᱪᱮᱛᱟᱱ ᱪᱮᱛᱟᱱ ᱯᱮ ᱧᱮᱞ ᱠᱟᱫᱟ, ᱵᱷᱟᱹᱜᱤ ᱤᱭᱟᱹ ᱧᱚᱜ ᱞᱮ ᱯᱟᱸᱡᱟᱭᱟ, ᱟᱞᱮ ᱫᱚ ᱵᱳᱭ ᱢᱮᱱᱟᱜ ᱛᱟᱞᱮᱭᱟ ᱛᱚ᱾ ᱚᱱᱟᱜᱤᱧ ᱞᱟᱹᱭᱮᱜᱼᱟ, ᱛᱟᱦᱞᱮ ᱟᱯᱮ 1936 ᱢᱩᱥᱤᱭᱟᱹ ᱨᱮ ᱟᱯᱮ ᱢᱟᱱᱮ ᱵᱮᱝᱜᱚᱞ ᱨᱮᱫᱚ ᱥᱟᱱᱛᱟᱲ ᱠᱚ ᱪᱮᱫ ᱤᱭᱟᱹ ᱨᱮᱠᱚ ᱛᱟᱦᱮᱸ ᱠᱟᱱᱟ? ᱛᱤᱱᱟᱹᱜ ᱨᱮ? ᱛᱤᱱᱟᱹᱜ ᱨᱮ? 1936 ᱢᱩᱥᱤᱭᱟᱹ ᱨᱮ ᱢᱟᱱᱮ ᱵᱮᱝᱜᱚᱞ ᱨᱮ ᱥᱟᱱᱛᱟᱲ ᱫᱚ SC ᱠᱚ ᱛᱟᱦᱮᱸ ᱠᱟᱱᱟ ᱥᱮ ST ᱠᱚ ᱛᱟᱦᱮᱸ ᱠᱟᱱᱟ? ᱪᱤᱞᱤ ᱠᱚ ᱛᱟᱦᱮᱸ ᱠᱟᱱᱟ? ᱟᱨᱮ ᱵᱟᱵᱟ, ST, SC ᱨᱮᱱᱟᱜ ᱟᱞᱚᱢ ᱟᱹᱜᱩᱭᱟ ᱜᱚᱢᱠᱮ, ST, ST ᱨᱮᱱᱟᱜ ᱵᱮᱯᱟᱨ ᱜᱮ ᱵᱟᱢ ᱵᱟᱰᱟᱭᱟ᱾ ᱫᱷᱚᱨᱚᱢ ᱦᱩᱭ ᱠᱚᱜᱼᱟ, ᱥᱟᱨᱡᱚᱢ ᱫᱷᱚᱨᱚᱢ ᱦᱩᱭ ᱠᱚᱜᱼᱟ, ᱦᱮᱱᱟ ᱫᱷᱚᱨᱚᱢ ᱦᱩᱭ ᱠᱚᱜᱼᱟ, ᱛᱮᱱᱟ ᱫᱷᱚᱨᱚᱢ, ᱤᱧ ᱫᱚ ᱚᱱᱠᱟᱱ ᱠᱟᱛᱷᱟ ᱫᱚ ᱵᱟᱹᱧ ᱞᱟᱹᱭᱟ᱾ ᱡᱮ ᱟᱯᱮ ᱢᱤᱫᱴᱟᱝ ᱚᱱᱟ ᱟᱯᱮᱭᱟᱜ ᱦᱟᱛᱟᱝ ᱨᱮ ᱠᱷᱟᱹᱲ ᱠᱟᱛᱮ ᱧᱮᱞ ᱯᱮ, ᱯᱨᱚᱠᱨᱤᱛᱚ ᱨᱮ ᱚᱱᱟ ᱵᱤᱪᱟᱹᱨ ᱠᱟᱛᱮ ᱧᱮᱞ ᱯᱮ, ᱱᱚᱝᱠᱟ ᱦᱩᱭ ᱫᱟᱲᱮᱭᱟᱜ ᱠᱚᱣᱟ ᱥᱮ ᱱᱚᱝᱠᱟ ᱵᱟᱭ ᱦᱩᱭ ᱫᱟᱲᱮᱭᱟᱜ ᱠᱚᱣᱟ᱾ ᱢᱟᱱᱮ ᱟᱯᱮ ᱫᱚ ᱚᱱᱟ ᱤᱭᱟᱹ 3 ᱴᱟᱠᱟ ᱫᱚᱨ ᱞᱮᱠᱟ ᱤᱭᱩᱡᱽ ᱮᱱᱰ ᱛᱷᱨᱳ, ᱢᱟᱱᱮ ᱤᱧᱤᱧ ᱞᱟᱹᱭ ᱠᱮᱭᱟ, ᱞᱟᱹᱭ ᱥᱚᱸᱜᱮ ᱟᱢᱮᱢ ᱨᱤᱥᱤᱵᱷ ᱠᱮᱭᱟ, ᱪᱟᱯᱟᱫ ᱜᱤᱰᱤ ᱠᱟᱜ ᱠᱟᱛᱷᱟ᱾ ᱚᱱᱠᱟ ᱟᱫᱚ ᱜᱚᱢᱠᱮ, ᱟᱯᱮ ᱫᱚ ᱟᱹᱰᱤ ᱵᱟᱞᱮ ᱦᱟᱛᱟᱝ ᱠᱷᱚᱡ ᱯᱮ ᱨᱚᱲ ᱠᱟᱱᱟ, ᱟᱹᱰᱤ ᱵᱟᱞᱮ ᱜᱮᱛᱟ ᱯᱮᱭᱟ ᱦᱟᱛᱟᱝ᱾ ᱟᱯᱮ ᱫᱚ ᱟᱹᱰᱤ ᱟᱯᱮᱭᱟᱜ ᱦᱟᱛᱟᱝ ᱵᱟᱞᱮ ᱦᱚᱛᱮᱡ ᱛᱮ ᱱᱚᱝᱠᱟ ᱯᱮ ᱨᱚᱲ ᱠᱟᱱᱟ᱾ ᱜᱩᱨᱩ ᱜᱚᱢᱠᱮ ᱫᱚ ᱫᱷᱚᱨᱚᱢ ᱜᱩᱨᱩ ᱫᱚᱭ ᱵᱟᱝ ᱠᱟᱱᱟ, ᱚᱞ ᱜᱩᱨᱩ ᱠᱟᱱᱟᱭ᱾ ᱟᱨ ᱜᱩᱨᱩ ᱜᱚᱢᱠᱮ ᱞᱟᱦᱟ ᱦᱚᱸ ᱟᱵᱚᱣᱟᱜ ᱫᱷᱚᱨᱚᱢ ᱛᱟᱦᱮᱸ ᱠᱟᱱᱟ, ᱱᱤᱭᱟᱹ ᱦᱚᱸ ᱟᱯᱮᱭᱟᱜ ᱵᱚᱦᱚᱜ ᱨᱮ ᱪᱮᱫᱟᱜ ᱵᱟᱝ ᱥᱟᱢᱵᱟᱜ ᱠᱟᱱᱟ? ᱵᱟᱨ ᱵᱟᱨ ᱢᱮᱱ, ᱚᱱᱟ ᱞᱟᱦᱟ ᱛᱮ ᱟᱵᱚ ᱥᱟᱱᱛᱟᱲ ᱥᱟᱶᱛᱟ ᱫᱷᱚᱨᱚᱢ ᱵᱟᱝ ᱛᱟᱦᱮᱸ ᱠᱟᱱᱟ, ᱞᱟᱠᱪᱟᱨ ᱵᱟᱝ ᱛᱟᱦᱮᱸ ᱠᱟᱱᱟ, ᱵᱚᱸᱜᱟ ᱵᱩᱨᱩ ᱵᱟᱝ ᱛᱟᱦᱮᱸ ᱠᱟᱱᱟ? ᱪᱮᱫ ᱞᱮᱠᱟ ᱯᱮ ᱢᱚᱱᱮᱭᱮᱫᱟ? ᱚᱠᱟ ᱴᱷᱮᱡ ᱠᱷᱚᱱ ᱯᱮ ᱢᱩᱞᱞᱟᱭᱚᱱ ᱮᱫᱟ ᱫᱷᱚᱨᱚᱢ? ᱱᱤᱛᱚᱜ ᱱᱤᱥᱟᱠᱚᱨ ᱵᱟᱹᱵᱩ ᱮᱵᱚᱝ ᱨᱟᱭᱱᱟᱛᱷ ᱵᱟᱹᱵᱩ ᱳᱭᱛᱤᱦᱟᱥᱤᱠ ᱛᱚᱛᱛᱷᱚ ᱠᱤᱱ ᱮᱢ ᱠᱮᱫᱟ, ᱚᱱᱟ ᱛᱚᱛᱛᱷᱚ ᱨᱮ ᱠᱳᱱᱳ ᱤᱭᱟᱹ ᱵᱟᱝ ᱦᱩᱭ ᱞᱮᱱᱟ, ᱠᱳᱱᱳ ᱜᱨᱟᱡᱽᱡᱚ ᱵᱟᱝ ᱦᱩᱭ ᱞᱮᱱᱟ᱾ ᱚᱱᱠᱟᱱᱟᱜ ᱛᱚᱛᱛᱷᱚ ᱩᱫᱩᱜ ᱯᱮ ᱥᱮ ᱢᱟ ᱟᱯᱮ, ᱡᱮ ᱢᱟᱨᱮ ᱜᱮᱭᱟ ᱢᱮᱱᱛᱮ, ᱱᱚᱝᱠᱟᱱᱟᱜ ᱢᱤᱫᱴᱟᱝ ᱛᱚᱛᱛᱷᱚ ᱩᱫᱩᱜ ᱯᱮ᱾ ᱠᱷᱟᱹᱞᱤ ᱦᱚᱲ ᱴᱷᱮᱱ ᱟᱸᱡᱚᱢ ᱠᱟᱛᱮ ᱚᱱᱟᱜᱮ ᱫᱚᱱ ᱵᱟᱲᱟᱭᱮᱫᱟᱭ᱾ ᱦᱚᱲ ᱴᱷᱮᱱ ᱟᱸᱡᱚᱢ ᱠᱟᱛᱮ ᱯᱮ ᱫᱚᱱ ᱵᱟᱲᱟᱭᱮᱫᱟ ᱜᱚᱢᱠᱮ᱾ ᱤᱧ ᱢᱤᱫᱴᱟᱝ ᱱᱮᱦᱚᱨᱚᱜ ᱠᱟᱱᱟ, ᱟᱸᱡᱚᱢ ᱯᱮ᱾ ᱜᱟᱹᱦᱤᱨ ᱧᱚᱜ ᱠᱷᱚᱱᱟᱜ ᱪᱤᱱᱛᱟᱹᱭ ᱛᱟᱵᱚᱱ ᱯᱮ᱾ ᱥᱮᱛᱟᱜ ᱵᱚᱦᱚᱜ ᱨᱮ ᱴᱩᱠᱩᱡ ᱵᱚᱞᱚ ᱞᱮᱱᱠᱷᱟᱱ ᱪᱮᱫᱠᱟ ᱥᱮᱛᱟᱜ ᱟᱹᱛᱷᱟᱹᱲᱤ ᱠᱚ ᱫᱟᱹᱲ ᱵᱟᱲᱟᱭᱟ, ᱚᱱᱮ ᱚᱱᱠᱟ ᱯᱮ ᱫᱟᱹᱲ ᱵᱟᱲᱟᱭ ᱠᱟᱱᱟ᱾ ᱱᱚᱛᱮ ᱠᱷᱚᱱ ᱦᱟᱱᱛᱮ ᱯᱮ ᱫᱚᱱ ᱫᱟ, ᱦᱟᱱᱛᱮ ᱠᱷᱚᱱ ᱜᱚᱢᱠᱮ, ᱜᱚᱢᱠᱮ, ᱤᱧ ᱛᱮᱦᱮᱧ ᱩᱲᱤᱥᱥᱟ ᱡᱷᱟᱲᱠᱷᱚᱸᱰ ᱜᱚᱢᱠᱮ ᱴᱷᱮᱱ ᱡᱟᱦᱟᱸᱭ ᱵᱟᱨ ᱦᱚᱲ ᱢᱮᱱᱟᱜ ᱵᱮᱱᱟ, ᱤᱧ ᱠᱟᱹᱴᱤᱡ ᱱᱮᱦᱚᱨᱤᱧ ᱫᱚᱦᱚᱭᱟ, ᱟᱸᱡᱚᱢ ᱯᱮ᱾ ᱥᱟᱹᱨᱤᱜᱮ ᱡᱩᱫᱤ ᱟᱵᱚ ᱡᱟᱹᱛ ᱥᱟᱶᱛᱟ ᱵᱟᱧᱪᱟᱣ ᱞᱟᱹᱜᱤᱫ ᱡᱩᱫᱤ ᱵᱚᱱ ᱞᱟᱦᱟ ᱦᱤᱡᱩᱜ ᱠᱟᱱᱟ, ᱛᱟᱦᱚᱞᱮ ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱞᱟᱜᱟᱣ ᱟᱵᱚᱱᱟ᱾ ᱟᱞᱮ ᱦᱚᱸᱞᱮ ᱩᱭᱦᱟᱹᱨ ᱮᱫᱟ, ᱟᱸᱡᱚᱢ ᱯᱮ, ᱟᱯᱮ ᱫᱚ ᱢᱤᱫ ᱫᱷᱟᱣ ᱦᱚᱸ ᱵᱟᱯᱮ ᱩᱭᱦᱟᱹᱨ ᱞᱮᱫᱟ ᱡᱮ ᱥᱟᱹᱨᱤ ᱫᱷᱚᱨᱚᱢ ᱠᱚ ᱞᱟᱹᱭᱮᱫ ᱫᱚ ᱱᱩᱠᱩ ᱦᱚᱲ, ᱛᱟᱦᱚᱞᱮ ᱛᱤᱱᱟᱹᱜ ᱴᱟ ᱜᱟᱹᱦᱤᱨᱟ ᱥᱮ ᱛᱤᱱᱟᱹᱜ ᱪᱮᱫ ᱪᱤᱠᱟᱹᱜᱼᱟ? ᱢᱮᱱᱠᱷᱟᱱ ᱟᱞᱮ ᱫᱚ ᱟᱭᱢᱟ ᱫᱷᱟᱣ ᱥᱟᱨᱱᱟ ᱱᱤᱭᱮ ᱞᱮ ᱜᱟᱞᱚᱪ ᱠᱟᱫᱟ, ᱟᱭᱢᱟ ᱫᱷᱟᱣ᱾ ᱢᱮᱱᱠᱷᱟᱱ ᱟᱞᱮ ᱱᱚᱰᱮ ᱥᱟᱨᱱᱟ ᱡᱮ ᱵᱟᱝ ᱠᱟᱱᱟ, ᱩᱱ ᱢᱟᱱᱮ ᱦᱟᱡᱟᱨ ᱫᱷᱟᱣ ᱞᱮ ᱧᱟᱢ ᱠᱮᱫᱟ᱾ ᱟᱨ ᱥᱟᱨᱱᱟ ᱧᱟᱢ ᱞᱮᱠᱷᱟᱱ ᱥᱮ ᱮᱴᱟᱜ ᱦᱚᱲ ᱠᱚ ᱦᱤᱨᱟᱹᱜᱼᱟ᱾ ᱥᱟᱨᱱᱟ ᱡᱩᱫᱤ ᱠᱳᱰᱚᱜᱼᱟ ᱥᱮ, ᱟᱢᱟᱜ ᱡᱟᱦᱮᱨ ᱵᱚᱸᱜᱟ ᱪᱟᱵᱟᱜ ᱛᱟᱢᱟ᱾ ᱥᱟᱨᱱᱟ ᱡᱩᱫᱤ ᱠᱳᱰᱚᱜᱼᱟ ᱥᱮ, ᱟᱢᱟᱜ ᱚᱱᱟ ᱢᱚᱬᱮ ᱥᱤᱥᱴᱮᱢ ᱪᱟᱵᱟᱜᱼᱟ᱾ ᱟᱢᱟᱜ ᱡᱟᱦᱟᱸ ᱚᱱᱮ ᱩᱱᱟᱹᱜ ᱪᱮᱦᱨᱟ ᱱᱚᱜᱼᱚᱭ ᱢᱚᱬᱮ ᱥᱤᱥᱴᱮᱢ ᱨᱮ ᱦᱮᱱᱟᱜ ᱛᱟᱢᱟ, ᱱᱚᱜᱼᱚᱭ ᱩᱱᱟᱹᱜ ᱠᱤᱪᱷᱩ ᱥᱮᱨᱣᱟ, ᱚᱱᱟ ᱠᱚ ᱡᱷᱚᱛᱚ ᱢᱟᱞᱚᱴᱚᱜᱼᱟ᱾ ᱪᱮᱫᱟᱜ? ᱠᱳᱰ ᱡᱚᱠᱷᱚᱱᱮ ᱧᱟᱢᱟ ᱥᱮ, ᱩᱱᱫᱚ ᱢᱤᱫᱴᱟᱝ ᱜᱮ ᱚᱸᱰᱮ ᱫᱚ, ᱦᱳᱭ, ᱢᱟᱱᱮ ᱢᱤᱫᱴᱟᱝ ᱟᱫᱷᱟᱨ ᱛᱮᱜᱮ ᱦᱩᱭᱩᱜᱼᱟ᱾ ᱥᱟᱨᱱᱟ ᱫᱷᱚᱨᱚᱢ ᱫᱚ ᱢᱚᱱᱫᱤᱨ ᱯᱨᱚᱛᱤᱥᱴᱷᱟᱛᱟᱜᱼᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱥᱟᱨᱱᱟ ᱫᱷᱚᱨᱚᱢ ᱨᱮᱱᱟᱜ ᱟᱢ ᱚᱸᱰᱮ ᱡᱟᱦᱟᱸ ᱫᱷᱚᱨᱢᱚ ᱜᱨᱚᱱᱛᱷᱚ ᱚᱱᱟ ᱵᱟᱢ ᱮᱢ ᱠᱮᱭᱟ, ᱟᱢ ᱡᱩᱫᱤ ᱦᱤᱛᱟᱹᱞᱮᱢ ᱮᱢᱟ ᱥᱮ, ᱮᱴᱟᱜ ᱡᱟᱦᱟᱸᱭ ᱟᱹᱫᱤᱵᱟᱹᱥᱤ ᱢᱮᱱᱟᱜ ᱠᱚ ᱩᱱᱠᱩ ᱵᱟᱠᱚ ᱥᱟᱯᱳᱨᱴᱟ, ᱩᱱᱠᱩ ᱵᱤᱨᱳᱫᱟ᱾ ᱱᱚᱜᱼᱚ ᱱᱟ ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱛᱟᱵᱚᱱ ᱯᱮ᱾ ᱟᱨ ᱡᱚᱠᱷᱚᱱ ᱜᱮ ᱟᱠᱚᱣᱟᱜ ᱠᱚ ᱮᱢᱟ ᱥᱮ, ᱩᱱ ᱟᱢᱮᱢ ᱵᱤᱨᱳᱫᱟ᱾ ᱛᱮᱦᱮᱧ ᱱᱚᱣᱟ ᱜᱮ ᱜᱟᱹᱦᱤᱨ ᱥᱟᱺᱦᱤᱡ ᱩᱭᱦᱟᱹᱨ ᱫᱚᱨᱠᱟᱨ ᱠᱟᱱᱟ᱾ ᱥᱟᱱᱛᱟᱲ ᱥᱟᱶᱛᱟ, ᱜᱩᱨᱩ ᱜᱚᱢᱠᱮ ᱫᱚ ᱟᱹᱰᱤ ᱠᱤᱪᱷᱩᱭ ᱮᱢ ᱟᱠᱟᱫ ᱵᱚᱱᱟ, ᱢᱮᱱᱠᱷᱟᱱ ᱜᱩᱨᱩ ᱜᱚᱢᱠᱮ ᱰᱷᱟᱞ ᱠᱟᱛᱮᱫ ᱟᱯᱮ ᱡᱟᱦᱟᱸ ᱯᱮ ᱠᱟᱹᱢᱤᱭᱮᱫ ᱛᱟᱵᱚᱱᱟ, ᱚᱱᱟ ᱫᱚ ᱮᱴᱟᱜ, ᱚᱸᱰᱮ ᱫᱚ ᱮᱴᱟᱜ ᱦᱚᱲᱟᱜ ᱮᱴᱟᱜ ᱞᱚᱠᱠᱷᱚ ᱢᱮᱱᱟᱜᱼᱟ, ᱠᱤᱱᱛᱩ ᱟᱯᱮ ᱵᱟᱝ ᱯᱮ ᱵᱩᱡᱷᱟᱹᱣ ᱫᱟᱲᱮᱭᱟ ᱛᱟᱵᱚᱱ ᱠᱟᱱᱟ᱾ ᱠᱟᱹᱴᱤᱡ ᱵᱩᱡᱽ ᱨᱮᱱᱟᱜ ᱪᱮᱥᱴᱟᱭ ᱛᱟᱵᱚᱱ ᱯᱮ᱾ ᱵᱩᱡᱽ ᱞᱮᱠᱷᱟᱱ ᱜᱮ, ᱟᱞᱮ ᱡᱮ ᱦᱤᱛᱟᱹᱞ, ᱟᱸᱡᱚᱢ ᱢᱮ, ᱟᱞᱮ ᱡᱮ ᱦᱤᱛᱟᱹᱞ, ᱟᱞᱮ ᱡᱮ ᱚᱞᱪᱤᱠᱤ ᱵᱟᱞᱮ ᱪᱚᱨᱪᱟ ᱠᱟᱫᱟ, ᱚᱱᱟ ᱠᱟᱛᱷᱟ ᱫᱚ ᱵᱟᱝ᱾ ᱟᱞᱮ ᱮᱱᱟᱝ ᱨᱮᱜᱮᱧ ᱢᱮᱛᱟᱢ ᱠᱟᱱᱟ, ᱚᱞᱪᱤᱠᱤ ᱟᱞᱮ ᱡᱟᱦᱟᱸ ᱞᱮ ᱪᱚᱨᱪᱟ ᱠᱟᱫᱟ ᱵᱟᱝ, ᱚᱱᱟ ᱨᱮᱱᱟᱜ ᱦᱟᱯ ᱦᱚᱸ ᱵᱟᱯᱮ ᱪᱚᱨᱪᱟ ᱠᱟᱫᱟ ᱩᱲᱤᱥᱥᱟ ᱨᱮ᱾ ᱠᱟᱨᱚᱱ ᱡᱩᱫᱤ ᱯᱮ ᱪᱚᱨᱪᱟ ᱠᱮᱭᱟ, ᱡᱷᱚᱛᱚ ᱦᱚᱲ ᱜᱮ ᱚᱞᱪᱤᱠᱤ ᱠᱚ ᱥᱮᱬᱟ ᱠᱮᱭᱟ, ᱵᱟᱲᱟᱭ ᱠᱮᱭᱟ ᱠᱚ᱾ ᱟᱯᱮ ᱧᱮᱞ ᱯᱮ, ᱚᱞ ᱠᱚ ᱡᱟᱦᱟᱱᱟᱜ ᱚᱱᱟ ᱟᱞᱮ ᱥᱟᱶᱛᱮ ᱥᱚᱨᱠᱟᱨ ᱦᱚᱸᱠᱚ ᱵᱟᱛᱟᱣ ᱦᱚᱪᱚ ᱫᱟᱲᱮᱭᱟᱭ ᱠᱮᱭᱟ᱾ ᱦᱮᱸ, ᱛᱮᱦᱮᱧ ᱟᱞᱮᱭᱟᱜ ᱚᱱᱛᱚᱨ ᱡᱤᱣᱤ ᱨᱮ ᱢᱮᱱᱟᱜ ᱠᱷᱟᱹᱛᱤᱨ ᱚᱞᱪᱤᱠᱤ ᱚᱱᱟᱛᱮ ᱥᱚᱨᱠᱟᱨ ᱞᱮ ᱵᱟᱛᱟᱣ ᱦᱚᱪᱚ ᱟᱠᱟᱫᱮᱭᱟ᱾ ᱟᱨ ᱵᱟᱨᱥᱤᱧ ᱯᱚᱨᱮ ᱥᱟᱱᱛᱟᱞᱤ ᱮᱰᱩᱠᱮᱥᱚᱱ ᱵᱳᱨᱰ ᱮ ᱮᱢᱚᱜᱼᱟ᱾ ᱢᱮᱱᱠᱷᱟᱱ ᱮᱠᱷᱚᱱᱳ ᱯᱚᱨᱡᱚᱱᱛᱚ ᱟᱯᱮ ᱱᱟᱨᱥᱟᱨᱤ ᱨᱮ ᱵᱟᱯᱮ ᱪᱟᱹᱞᱩ ᱦᱚᱪᱚ ᱫᱟᱲᱮᱭᱟᱫᱮᱭᱟ, ᱱᱟᱨᱥᱟᱨᱤ ᱨᱮ᱾ ᱦᱮᱸ, ᱮᱠᱷᱚᱱᱳ ᱩᱲᱤᱥᱥᱟ ᱦᱚᱲ ᱱᱟᱨᱥᱟᱨᱤ ᱨᱮ ᱵᱟᱯᱮ ᱪᱟᱹᱞᱩ ᱦᱚᱪᱚ ᱫᱟᱲᱮᱭᱟᱫᱮᱭᱟ᱾ ᱢᱮᱱᱠᱷᱟᱱ ᱟᱞᱮ ᱱᱤᱛᱚᱜ ᱮᱢᱚᱱ ᱢᱤᱫᱴᱟᱝ ᱡᱟᱭᱜᱟ ᱨᱮ ᱚᱞᱪᱤᱠᱤ ᱞᱮ ᱤᱫᱤᱭᱮᱫᱟ, ᱟᱹᱰᱤ ᱢᱟᱱᱮ ᱪᱮᱫ, ᱟᱹᱰᱤ ᱞᱟᱯᱷᱟᱝ ᱨᱮ᱾ ᱠᱤᱱᱛᱩ ᱟᱸᱡᱚᱢ ᱮᱫᱟ ᱯᱮ ᱥᱮ ᱵᱟᱝ, ᱥᱮ ᱵᱮᱠᱟᱨᱤᱧ ᱵᱚᱠᱟᱜ ᱠᱟᱱ ᱛᱟᱵᱮᱱᱟ? ᱟᱸᱡᱚᱢᱚᱜ ᱠᱟᱱᱟ, ᱩᱱᱠᱩ ᱟᱸᱡᱚᱢ ᱮᱫᱟ ᱠᱚ, ᱢᱟ ᱵᱟᱠᱷᱮᱲ ᱤᱫᱤ ᱢᱮ᱾ ᱛᱮᱦᱮᱧ ᱚᱱᱟᱜᱤᱧ ᱞᱟᱹᱭᱟ, ᱛᱮᱦᱮᱧ ᱥᱟᱹᱨᱤᱜᱮ ᱡᱩᱫᱤ ᱥᱟᱱᱛᱟᱲ ᱥᱟᱶᱛᱟ ᱨᱮ ᱟᱵᱚ ᱵᱚᱱ, ᱢᱟᱱᱮ ᱥᱟᱱᱛᱟᱲ ᱥᱟᱶᱛᱟ ᱵᱚᱱ, ᱢᱟᱱᱮ ᱢᱤᱫᱴᱟᱝ ᱡᱟᱹᱛ ᱞᱮᱠᱟᱛᱮ ᱩᱯᱨᱩᱢ ᱵᱚᱱ ᱮᱢᱟᱜ ᱞᱟᱹᱜᱤᱫ ᱠᱷᱟᱱ, ᱟᱵᱚ ᱫᱚ ᱟᱹᱰᱤ ᱜᱟᱹᱦᱤᱨ ᱩᱭᱦᱟᱹᱨ ᱫᱚᱨᱠᱟᱨ ᱛᱟᱵᱚᱱ᱾ ᱟᱨ ᱚᱱᱟ ᱫᱚ ᱮᱠᱢᱟᱛᱨᱚ ᱥᱚᱢᱵᱷᱚᱵ ᱠᱟᱱᱟ ᱥᱟᱹᱨᱤ ᱫᱷᱚᱨᱚᱢ᱾ ᱟᱨ ᱡᱩᱫᱤ ᱚᱱᱟ ᱥᱚᱲᱮ ᱫᱷᱚᱨᱚᱢ ᱨᱮᱯᱮ ᱪᱟᱞᱟᱜᱼᱟ, ᱛᱟᱦᱚᱞᱮ ᱥᱟᱱᱛᱟᱲ ᱥᱟᱶᱛᱟ ᱫᱚ ᱢᱚᱦᱚᱨ ᱢᱮᱴᱟᱜᱼᱟ᱾ ᱱᱤᱭᱟᱹ ᱫᱚ ᱤᱧ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱦᱮᱸ, ᱛᱟᱦᱚᱞᱮ ᱤᱧ ᱱᱟᱥᱮᱱᱟᱜ ᱤᱧ ᱟᱠᱚ ᱠᱚ ᱞᱟᱹᱭ ᱦᱚᱪᱚᱱᱤᱡ, ᱟᱠᱚ ᱠᱚ ᱞᱟᱹᱭ ᱦᱚᱪᱚᱱᱤᱡ, ᱟᱢ ᱫᱚ ᱟᱞᱚᱢ ᱞᱟᱹᱭᱟ, ᱟᱠᱚ ᱠᱚ ᱞᱟᱹᱭ ᱦᱚᱪᱚᱱᱤᱡ᱾ ᱛᱟᱨᱯᱚᱨᱮ ᱟᱢᱮᱢ ᱞᱟᱹᱭᱟ᱾ ᱤᱧ ᱵᱟᱠᱷᱮᱲ ᱛᱟᱵᱚᱱᱟ᱾ ᱚᱱᱟ ᱯᱚᱨᱮ ᱤᱧᱤᱧ ᱵᱟᱠᱷᱮᱲ ᱛᱟᱵᱚᱱᱟ᱾ ᱢᱟ ᱵᱟᱠᱷᱮᱲ᱾ ᱢᱟ ᱞᱟᱹᱭ ᱢᱮ ᱜᱚᱢᱠᱮ᱾ ᱢᱟ ᱟᱯᱮ ᱢᱮᱱ ᱞᱮᱯᱮ, ᱚᱱᱟ ᱯᱚᱨᱮ ᱤᱧᱤᱧ ᱢᱮᱱᱟ᱾ ᱢᱟᱱᱮ ᱟᱯᱮ ᱜᱮ ᱡᱚᱛᱚᱱᱟᱜ ᱯᱮ ᱪᱟᱵᱟ ᱠᱮᱫᱟ᱾ ᱟᱯᱮ ᱱᱚᱰᱮ ᱯᱮ ᱡᱚᱛᱚ ᱚᱠᱟ ᱫᱚ ᱥᱟᱹᱨᱤ, ᱚᱠᱟ ᱠᱷᱟᱹᱞᱤ, ᱚᱠᱟ ᱫᱚ ᱚᱠᱚᱭᱟᱜ᱾ ᱪᱮᱫ? ᱡᱳᱨ ᱧᱚᱜ ᱞᱟᱹᱭ ᱛᱟᱵᱚᱱ ᱢᱮ᱾ ᱫᱟᱜ ᱫᱟᱭ ᱛᱚ ᱵᱟᱝ ᱟᱸᱡᱚᱢᱚᱜ ᱠᱟᱱᱟ᱾ ᱞᱟᱹᱭᱫᱟᱹᱧ ᱜᱚᱢᱠᱮ, ᱱᱚᱰᱮ ᱫᱚᱢᱮ ᱫᱟᱜ ᱡᱟᱹᱲᱤᱭᱮᱫᱟᱭ, ᱵᱟᱝ ᱟᱸᱡᱚᱢᱚᱜ ᱠᱟᱱᱟ, ᱡᱳᱨ ᱛᱮ ᱞᱟᱹᱭ ᱛᱟᱵᱚᱱ ᱢᱮ᱾ ᱟᱨ ᱡᱩᱠᱛᱤ ᱨᱮ ᱦᱤᱡᱩᱜ ᱛᱟᱵᱚᱱ ᱢᱮ, ᱡᱩᱠᱛᱤ ᱨᱮ, ᱩᱞᱴᱟᱹ ᱯᱟᱞᱴᱟ ᱞᱟᱹᱭ ᱠᱟᱛᱮ ᱫᱚ ᱵᱟᱝ ᱦᱩᱭᱩᱜᱼᱟ᱾ ᱚᱱᱟ ᱡᱟᱦᱟᱸ ᱢᱟᱱᱮ ᱚᱠᱚᱭ ᱥᱟᱹᱨᱤ ᱫᱷᱚᱨᱚᱢ ᱡᱩᱠᱛᱤ ᱵᱟᱠᱚ ᱮᱢ ᱫᱟᱲᱮᱭᱟᱜ ᱠᱟᱱᱟ ᱥᱮ ᱥᱟᱨᱱᱟ ᱫᱷᱚᱨᱚᱢ ᱵᱟᱠᱚ ᱮᱢ ᱫᱟᱲᱮᱭᱟᱜ ᱠᱟᱱᱟ? ᱩᱲᱤᱥᱥᱟ ᱜᱚᱢᱠᱮ᱾ ᱞᱟᱹᱭ ᱵᱤᱱ᱾ ᱢᱟ ᱟᱫᱚ ᱨᱚᱲ ᱛᱟᱵᱚᱱ ᱢᱮ᱾ ᱟᱫᱚ ᱟᱯᱮ ᱜᱮᱯᱮ ᱨᱚᱲᱮᱫ, ᱚᱱᱟ ᱫᱚᱞᱮ ᱛᱷᱤᱨ ᱠᱟᱱᱟ᱾ ᱢᱟ᱾ ᱵᱟᱝ, ᱵᱟᱝ, ᱟᱫᱚ ᱵᱟᱝᱞᱮ ᱨᱚᱲ ᱮᱫᱟ, ᱟᱯᱮ ᱢᱮᱱ ᱨᱮᱭᱟᱜ ᱛᱚ ᱫᱟᱣ ᱮᱢ ᱦᱩᱭᱩᱜ ᱠᱟᱱᱟ, ᱢᱟ ᱢᱮᱱ ᱛᱟᱵᱚᱱ ᱯᱮ᱾ ᱡᱩᱠᱛᱤ ᱟᱹᱜᱩᱭ ᱛᱟᱵᱚᱱ ᱢᱮ᱾ ᱱᱚᱣᱟ ᱫᱚ ᱡᱩᱠᱛᱤ ᱵᱟᱝ ᱠᱟᱱᱟ᱾ ᱢᱤᱫᱴᱟᱝ ᱠᱟᱛᱷᱟ ᱫᱚ ᱟᱹᱰᱤ ᱡᱮᱠᱷᱟ ᱫᱚ ᱵᱟᱭ ᱞᱟᱹᱭ ᱫᱚ ᱵᱟᱝ ᱠᱟᱱᱟᱞᱤᱧ ᱟᱹᱞᱤᱧ ᱫᱚ᱾ ᱦᱮᱸ᱾ ᱚ, ᱟᱪᱪᱷᱟ, ᱚᱱᱟ ᱟᱪᱪᱷᱟ᱾ ᱚᱠᱚᱭ ᱡᱮ ᱟᱸᱡᱚᱢ ᱠᱮᱫ ᱠᱷᱟᱱᱮ ᱟᱸᱡᱚᱢ ᱠᱮᱫ, ᱵᱟᱲᱟᱭ ᱠᱮᱫ ᱠᱷᱟᱱᱮ ᱵᱟᱲᱟᱭ ᱠᱮᱫ, ᱵᱟᱝᱠᱷᱟᱱ ᱫᱚ ᱴᱷᱤᱠ ᱜᱮᱭᱟ᱾ ᱢᱟᱱᱮ ᱢᱤᱫᱴᱟᱝ ᱠᱟᱛᱷᱟ, ᱢᱟᱱᱮ ᱱᱚᱣᱟ ᱫᱚ ᱤᱭᱟᱹ ᱞᱮᱠᱟ ᱫᱚ ᱰᱷᱤᱝᱠᱤ ᱴᱟᱺᱰᱤ ᱨᱮ ᱡᱟᱦᱟᱸ ᱛᱤᱱᱟᱹᱜ ᱮᱢ ᱦᱩᱲᱩᱝ ᱨᱮᱦᱚᱸ, ᱢᱟᱱᱮ ᱱᱚᱣᱟ ᱠᱟᱛᱷᱟ ᱫᱚ ᱵᱚᱱᱫᱚᱜᱼᱟ᱾ ᱦᱮᱸ᱾ ᱟᱫᱚ ᱢᱟ ᱵᱟᱝ, ᱵᱟᱝ, ᱟᱯᱮ ᱞᱟᱹᱭ ᱦᱚᱪᱚᱣᱟᱭ ᱢᱮᱥᱮ, ᱞᱟᱹᱭ ᱦᱚᱪᱚᱣᱟᱭ ᱢᱮ ᱫᱚᱢᱮ᱾ ᱟᱨ ᱪᱮᱫ ᱞᱟᱹᱭ ᱥᱟᱱᱟᱭᱮ ᱠᱟᱱᱟ ᱞᱟᱹᱭ᱾ ᱟᱯᱮ ᱡᱚᱠᱷᱚᱱ ᱵᱟᱯᱮ ᱞᱟᱹᱭᱩᱫᱚᱜᱼᱟ ᱥᱮ ᱵᱟᱯᱮ ᱱᱚᱨᱚᱢᱚᱜᱼᱟ, ᱛᱟᱦᱚᱞᱮ ᱠᱷᱟᱱ ᱫᱚ ᱚᱱᱟ ᱫᱚ ᱚᱠᱟ ᱦᱩᱭᱩᱜᱼᱟ? ᱟᱞᱮ ᱫᱚ ᱱᱤᱛᱚᱜ ᱱᱚᱨᱚᱢ ᱠᱟᱛᱷᱟ, ᱟᱞᱮ ᱫᱚ ᱟᱯᱮ ᱥᱟᱞᱟᱜ ᱞᱮ ᱜᱟᱞᱢᱟᱨᱟᱣᱮᱫᱼᱟ᱾ ᱟᱨ ᱟᱯᱮ ᱫᱚ ᱯᱩᱨᱟᱹ ᱠᱮᱴᱮᱡ ᱠᱮᱴᱮᱡ ᱜᱟᱞᱢᱟᱨᱟᱣᱟ, ᱢᱟᱱᱮ ᱵᱟᱝ, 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 ᱟᱸᱡᱚᱢ ᱢᱮ, ᱨᱚᱲ, ᱜᱚᱢᱠᱮ, ᱨᱚᱲ ᱨᱮ ᱟᱲᱟᱝ ᱦᱚᱭᱛᱳ ᱡᱳᱨ ᱜᱚᱞᱟ ᱛᱮ ᱦᱩᱭ ᱫᱟᱲᱮᱭᱟᱜᱼᱟ, ᱢᱮᱱᱠᱷᱟᱱ ᱟᱞᱮ ᱫᱚ ᱮᱴᱟᱜ ᱣᱟᱨᱰ ᱛᱚ ᱵᱟᱞᱮ ᱵᱮᱵᱚᱦᱟᱨ ᱠᱟᱫᱟ᱾ ᱱᱚᱣᱟ ᱫᱚ ᱡᱳᱨ ᱛᱮ ᱨᱚᱲ ᱦᱩᱭᱩᱜ ᱠᱟᱱᱟ, ᱠᱟᱨᱚᱱ ᱫᱟᱜᱮᱫ ᱠᱷᱟᱹᱛᱤᱨ, ᱫᱟᱜ ᱮ ᱡᱟᱹᱲᱤᱭᱮᱫᱟ ᱛᱚ, ᱵᱟᱝ ᱟᱸᱡᱚᱢᱚᱜ ᱠᱟᱱᱟ, ᱚᱱᱟᱛᱮ ᱡᱳᱨ ᱛᱮ ᱨᱚᱲ ᱦᱩᱭᱩᱜ ᱠᱟᱱᱟ᱾ ᱦᱮᱸ, ᱵᱟᱝᱟ, ᱚᱱᱟ ᱫᱚ ᱵᱟᱝᱟ, ᱨᱚᱲ ᱨᱮ ᱨᱚᱲ ᱢᱮᱱᱟᱜᱼᱟ, ᱢᱤᱫᱴᱟᱝ ᱥᱤᱵᱤᱞ ᱨᱚᱲ ᱟᱨ ᱢᱤᱫᱴᱟᱝ ᱫᱚ ᱤᱱᱠᱟᱹᱱ ᱨᱚᱲ ᱜᱮ ᱢᱤᱫᱴᱟᱝ ᱦᱟᱲᱟᱜ ᱨᱚᱲ ᱢᱮᱱᱟᱜᱼᱟ᱾ ᱦᱮᱸ? ᱱᱚᱝᱠᱟ, ᱦᱮᱸ᱾ ᱛᱚ ᱚᱱᱟ ᱞᱮᱠᱟᱛᱮ ᱟᱹᱞᱤᱧ ᱞᱤᱧ ᱠᱚᱱᱴᱨᱳᱵᱷᱟᱨᱥᱤ ᱨᱮ ᱵᱚ ᱛᱟᱦᱮᱱᱟ, ᱛᱟᱦᱚᱞᱮ ᱟᱫᱚ ᱪᱮᱫ, ᱟᱫᱚ ᱟᱯᱮ ᱞᱮᱠᱟ ᱫᱷᱚᱨᱚᱢ ᱠᱷᱚᱡᱚᱜ ᱱᱚᱣᱟ ᱢᱟ ᱟᱯᱮ ᱞᱮᱠᱟ ᱟᱞᱮ ᱞᱮᱠᱟ ᱫᱚ ᱵᱟᱝ ᱜᱚᱢᱠᱮ, ᱟᱢ ᱫᱚ ᱡᱩᱠᱛᱤ ᱨᱮᱭᱟᱜ ᱞᱟᱹᱭ ᱛᱟᱵᱚᱱ ᱢᱮ, ᱟᱢ ᱦᱚᱸ ᱢᱤᱫᱴᱟᱝ ᱞᱟᱹᱭ ᱛᱟᱵᱚᱱ ᱢᱮ, ᱡᱩᱠᱛᱤ ᱨᱮᱭᱟᱜ ᱡᱳᱨ ᱠᱟᱛᱮ ᱞᱟᱹᱭ ᱛᱟᱵᱚᱱ ᱢᱮ, ᱡᱩᱠᱛᱤ ᱟᱪᱪᱷᱟ, ᱥᱟᱨᱱᱟ ᱪᱮᱫᱟᱜ ᱵᱚᱱ ᱢᱟᱱᱟᱣᱟ, ᱚᱱᱟ ᱞᱟᱹᱭ ᱛᱟᱵᱚᱱ ᱢᱮ, ᱵᱟᱛᱟᱣ ᱦᱚᱪᱚ ᱠᱚᱢ ᱫᱤᱥᱚᱢ ᱦᱚᱲ᱾ ᱡᱮ ᱥᱟᱨᱱᱟ ᱢᱟᱱᱟᱣ ᱞᱮᱠᱷᱟᱱ ᱱᱚᱣᱟᱴᱟᱜ, ᱱᱚᱣᱟ ᱠᱤᱪᱷᱩ ᱟᱵᱚᱣᱟᱜ ᱞᱟᱵᱷᱚᱢᱟᱱ ᱦᱩᱭᱩᱜᱼᱟ, ᱢᱟ ᱞᱟᱹᱭ ᱛᱟᱵᱚᱱ ᱢᱮ, ᱚᱱᱟᱴᱟᱜ ᱞᱟᱹᱭ ᱢᱮ᱾ ᱚᱱᱟᱜᱤᱧ ᱞᱟᱹᱭᱮᱜᱼᱟ, ᱥᱟᱱᱛᱟᱲ ᱥᱟᱱᱛᱟᱲ ᱠᱚ ᱛᱟᱯᱟᱢᱟ, ᱮᱴᱟᱜ ᱦᱚᱲ ᱠᱚ ᱢᱟᱱᱮ ᱵᱷᱟᱜᱽ ᱠᱚ ᱦᱟᱛᱟᱣᱟ᱾ ᱚᱱᱟ ᱵᱟᱠᱚ ᱞᱟᱹᱭ ᱠᱟᱜᱼᱟ, ᱯᱨᱚᱛᱷᱚᱢ ᱫᱤᱛᱤᱭᱚ ᱵᱮᱠᱛᱤ ᱠᱤᱱ ᱛᱟᱯᱟᱢᱟ, ᱛᱨᱤᱛᱤᱭᱚ ᱵᱮᱠᱛᱤ ᱞᱟᱵᱷᱮ ᱦᱟᱛᱟᱣᱟ᱾ ᱱᱚᱝᱠᱟ ᱠᱟᱱᱟ ᱠᱟᱛᱷᱟ᱾ ᱚᱠᱚᱭ ᱟᱵᱚ ᱠᱚ, ᱟᱵᱚ ᱫᱚ ᱪᱤᱞᱤ ᱢᱟᱱᱮ ᱤᱭᱟᱹ ᱠᱟᱱᱟ ᱠᱚ, ᱟᱵᱚ ᱠᱷᱚᱱ ᱪᱮᱛᱟᱱ ᱨᱮ ᱡᱟᱦᱟᱸᱭ ᱠᱚ ᱢᱮᱱᱟᱜ ᱠᱟᱜ ᱠᱚᱣᱟ, ᱩᱱᱠᱩ ᱢᱟ ᱵᱟᱠᱚ ᱤᱭᱟᱹᱜ ᱠᱟᱱᱟ᱾ ᱟᱵᱚ ᱞᱟᱛᱟᱨ ᱞᱟᱛᱟᱨ ᱨᱮ ᱪᱮᱫ ᱱᱚᱝᱠᱟ ᱛᱟᱯᱟᱢ ᱠᱷᱟᱹᱯᱟᱹᱨᱤ? ᱟᱵᱚ ᱫᱚ ᱵᱟᱝ, ᱟᱵᱚ ᱫᱚ ᱛᱟᱯᱟᱢ ᱫᱚ ᱵᱟᱝ ᱠᱟᱱᱟ ᱜᱚᱢᱠᱮ, ᱱᱚᱣᱟ ᱫᱚᱵᱚᱱ ᱪᱚᱨᱪᱟᱭᱮᱫᱟ, ᱫᱤᱥᱚᱢ ᱦᱚᱲ ᱵᱚᱱ ᱟᱸᱡᱚᱢ ᱦᱚᱪᱚᱭᱮᱫ ᱠᱚᱣᱟ᱾ ᱟᱢᱟᱜ ᱠᱟᱛᱷᱟ ᱫᱚ ᱫᱤᱥᱚᱢ ᱦᱚᱲ ᱠᱚ ᱟᱸᱡᱚᱢᱟ, ᱤᱧᱟᱹᱜ ᱠᱟᱛᱷᱟ ᱦᱚᱸ ᱫᱤᱥᱚᱢ ᱦᱚᱲ ᱠᱚ ᱟᱸᱡᱚᱢᱟ᱾ ᱟᱢ ᱥᱟᱱᱛᱟᱲ ᱥᱟᱨᱱᱟ ᱵᱚᱱ ᱤᱭᱟᱹ ᱞᱮᱱᱠᱷᱟᱱ ᱚᱠᱟᱴᱟᱜ ᱛᱮ ᱞᱟᱵᱷᱚᱵᱟᱱᱚᱜ ᱟᱵᱚᱱ, ᱚᱱᱟ ᱱᱟᱥᱮᱱᱟᱜ ᱞᱟᱹᱭ ᱛᱟᱵᱚᱱ ᱢᱮ᱾ ᱦᱮᱸ, ᱜᱚᱛᱤ ᱵᱟᱹᱵᱩ, ᱡᱩᱠᱛᱤ ᱫᱮᱠᱷᱟᱣ ᱛᱟᱵᱚᱱ ᱢᱮ, ᱥᱟᱨᱱᱟ ᱨᱮᱱᱟᱜ᱾ ᱢᱟᱱᱮ ᱟᱵᱚ ᱥᱟᱶᱛᱮ ᱵᱮᱥ, ᱦᱟᱯᱮ ᱥᱮ, ᱟᱞᱚᱢ ᱨᱚᱲ ᱛᱟᱵᱚᱱᱟ᱾ ᱩᱱᱤ ᱨᱚᱲ ᱮᱫᱟ, ᱜᱚᱢᱠᱮᱭ ᱨᱚᱲ ᱮᱫᱟ, ᱟᱨᱚ ᱟᱢ ᱱᱤᱥᱟᱠᱚᱨ ᱵᱟᱹᱵᱩᱢ ᱨᱚᱲ ᱮᱫᱟ᱾ ᱩᱱᱤ ᱥᱤᱛᱩᱞᱟᱞ ᱵᱟᱹᱵᱩ ᱨᱚᱲ ᱦᱚᱪᱚ ᱱᱤᱡ ᱛᱟᱵᱚᱱ ᱤᱭᱟᱹ᱾ ᱟᱫᱚ ᱚᱱᱟ ᱜᱮᱞᱤᱧ ᱞᱟᱹᱭ ᱠᱮᱜᱼᱟ, ᱟᱹᱞᱤᱧ ᱫᱚ ᱱᱚᱜᱼᱚ ᱱᱚᱝᱠᱟ ᱞᱤᱧ ᱞᱟᱹᱭ ᱠᱮᱜᱼᱟ᱾ ᱟᱨ ᱟᱯᱮ ᱢᱟ ᱚᱱᱟ ᱵᱟᱯᱮ ᱟᱸᱡᱚᱢ ᱠᱮᱫ ᱛᱟᱵᱚᱱᱟ, ᱟᱨ ᱤᱧᱟᱹᱜ ᱠᱟᱛᱷᱟ ᱨᱮ ᱚᱠᱚᱭ ᱢᱟᱯᱮ, ᱚᱠᱚᱭ ᱞᱟᱹᱭ ᱠᱮᱜᱼᱟ ᱥᱟᱨ ᱦᱩᱭ ᱠᱚᱜᱼᱟ, ᱚᱠᱚᱭ ᱞᱟᱹᱭᱟ ᱥᱟᱨᱡᱚᱢ ᱫᱷᱚᱨᱚᱢ ᱦᱩᱭ ᱠᱚᱜᱼᱟ᱾ ᱛᱟᱦᱚᱞᱮ ᱦᱩᱭ ᱫᱟᱲᱮᱭᱟᱜ ᱜᱮᱭᱟ, ᱟᱫᱚ ᱵᱟᱹᱱᱩᱜ᱾ ᱦᱳᱭ, ᱱᱚᱣᱟ ᱜᱮ ᱥᱤᱠᱟᱹᱨ ᱛᱟᱵᱚᱱ ᱯᱮ᱾ ᱟᱫᱚ ᱚᱱᱟ ᱜᱮᱛᱚ ᱞᱮ ᱞᱟᱹᱭᱫᱟ ᱟᱞᱮ ᱦᱚᱸ, ᱡᱮ ᱱᱚᱜᱼᱚ ᱱᱟ ᱥᱤᱠᱟᱹᱨ ᱞᱮᱱᱠᱷᱟᱱ ᱜᱮᱛᱚ ᱟᱵᱚᱣᱟᱜ ᱠᱷᱟᱹᱯᱟᱹᱨᱤ ᱪᱟᱵᱟᱭᱮᱱᱟ, ᱡᱮ ᱦᱩᱭ ᱫᱟᱲᱮᱭᱟᱜ ᱠᱷᱟᱱ ᱜᱮ ᱪᱟᱵᱟᱭᱮᱱᱟ᱾ ᱟᱵᱚ ᱱᱚᱜᱼᱚ ᱱᱟ ᱜᱮᱛᱚ ᱟᱵᱚᱣᱟᱜ ᱫᱚ ᱡᱩᱠᱛᱤ ᱛᱚᱨᱠᱟ ᱫᱚ᱾ ᱟᱨ ᱡᱟᱦᱟᱱᱟᱜ ᱥᱟᱞᱠᱷᱟᱱ ᱢᱩᱨᱢᱩᱭ ᱞᱟᱹᱭ ᱠᱮᱜᱼᱟ, ᱟᱞᱮ ᱫᱚ ᱡᱟᱦᱟᱸᱴᱟᱜ ᱫᱷᱚᱨᱚᱢ ᱜᱮ, ᱫᱷᱚᱨᱚᱢ ᱠᱳᱰ ᱜᱮ ᱫᱚᱨᱠᱟᱨᱚᱜ ᱠᱟᱱᱟ᱾